ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱵᱷᱟᱨᱚᱛ ᱟᱨ ᱡᱟᱯᱟᱱ ᱢᱮᱞᱟᱱ ᱟᱨ ᱵᱮᱵᱟᱫᱷᱚᱠ ᱥᱟᱶᱛᱮ ᱟᱹᱨᱤ ᱴᱮᱦᱟᱸᱰ ᱵᱷᱟᱨᱚᱛ ᱯᱨᱚᱥᱟᱱᱛᱚ ᱢᱚᱦᱟᱥᱟᱜᱚᱨᱤᱭᱚ ᱮᱞᱟᱠᱟ ᱛᱮᱭᱟᱨ ᱨᱟᱠᱟᱵ ᱯᱟᱦᱴᱟ ᱟᱹᱠᱤᱱᱟᱜ ᱫᱟᱭᱵᱚᱫᱽᱫᱷᱚᱛᱟ ᱨᱮᱭᱟᱜ ᱠᱟᱛᱷᱟ ᱠᱤᱱ ᱞᱟᱹᱭ ᱫᱚᱦᱲᱟᱣ ᱟᱠᱟᱫᱟ᱾ ᱡᱟᱯᱟᱱ ᱨᱮᱭᱟᱜ ᱴᱳᱠᱤᱭᱳ ᱨᱮ ᱤᱨᱟᱹᱞ ᱟᱱᱟᱜ ᱫᱳᱜ ᱫᱟᱨᱟᱢ ᱦᱟᱞᱚ ᱵᱤᱜᱚᱛ ᱵᱟᱹᱡᱟᱹᱭ ᱫᱚᱦᱚ ᱞᱟᱹᱭᱛᱮ ᱜᱟᱞᱢᱟᱨᱟᱣ ᱦᱩᱭ ᱟᱠᱟᱱᱟ᱾ ᱫᱳᱜ ᱫᱟᱨᱟᱢ ᱥᱩᱛᱨᱮ ᱨᱟᱡᱮᱥ ᱠᱩᱢᱟᱨ ᱥᱤᱝ ᱵᱷᱟᱨᱚᱛ ᱯᱟᱦᱴᱟ ᱟᱨ ᱡᱮ ᱡᱮᱜᱮᱛ ᱫᱳᱜ ᱫᱟᱨᱟᱢ ᱵᱤᱥᱚᱭ ᱛᱮᱱᱤᱡ ᱩᱯᱚᱢᱚᱱᱛᱨᱤ ᱠᱟᱱ ᱠᱳᱡᱤ ᱡᱟᱯᱟᱱ ᱯᱟᱦᱴᱟ ᱠᱷᱚᱱᱟᱜ ᱢᱟᱬᱛᱮ ᱞᱮᱠᱟᱛᱮ ᱛᱟᱦᱮᱸ ᱠᱟᱱᱟ᱾ ᱫᱩᱯᱲᱩᱵ ᱨᱮ ᱵᱟᱱᱟᱨ ᱯᱟᱦᱴᱟ ᱫᱳᱜ ᱫᱟᱨᱟᱢ ᱜᱚᱲᱚ ᱥᱚᱯᱚᱦᱚᱫ ᱞᱟᱹᱭᱛᱮ ᱛᱚᱡᱽᱵᱤᱡ ᱦᱩᱭ ᱟᱠᱟᱱᱟ᱾ ᱫᱳᱜ ᱫᱟᱨᱟᱢ ᱵᱤᱨᱤᱫ ᱜᱚᱲᱚ ᱥᱚᱯᱚᱦᱚᱫ, ᱯᱨᱚᱡᱩᱠᱛᱤ ᱟᱨᱡᱚᱱ, ᱥᱟᱭᱵᱟᱨ ᱫᱳᱜ ᱫᱟᱨᱟᱢ, ᱧᱟᱞᱟᱫ ᱥᱮᱨᱢᱟ ᱟᱨ ᱮᱴᱟᱜ ᱯᱟᱦᱴᱟ ᱨᱮ ᱵᱷᱟᱹᱜᱤᱭᱟᱹᱫᱟᱨᱤ ᱵᱟᱲᱦᱟᱣ ᱫᱤᱥᱟᱹ ᱠᱟᱛᱮ ᱵᱟᱱᱟᱨ ᱞᱤᱰᱟᱨ ᱠᱤᱱ ᱢᱩᱫᱽᱨᱮ ᱜᱟᱞᱢᱟᱨᱟᱣ ᱦᱩᱭ ᱟᱠᱟᱱᱟ᱾ ᱨᱟᱡᱽᱡᱚᱥᱚᱵᱷᱟ ᱨᱮ ᱫᱚᱦᱲᱟ ᱵᱟᱪᱷᱱᱟᱣ ᱨᱮ ᱵᱤᱡᱮᱯᱤ ᱨᱮᱱ ᱯᱮ ᱡᱚᱱᱟ ᱵᱟᱪᱷᱟᱣ ᱯᱨᱟᱨᱛᱷᱤ ᱥᱩᱠᱷᱮᱱᱫᱩ ᱥᱮᱠᱷᱚᱨ ᱨᱟᱭ, ᱯᱨᱚᱠᱟᱥ ᱪᱤᱠ ᱵᱚᱨᱟᱭᱤᱠ ᱟᱨ ᱥᱩᱥᱢᱤᱛᱟ ᱫᱮᱵ ᱛᱮᱦᱮᱧ ᱵᱟᱪᱷᱱ ᱥᱟᱠᱟᱢ ᱠᱚ ᱡᱚᱢᱟ ᱟᱠᱟᱫᱟ᱾ ᱵᱤᱫᱷᱟᱱᱥᱚᱵᱷᱟ ᱵᱷᱚᱵᱚᱱ ᱨᱮ ᱨᱟᱡᱽᱡᱚᱥᱚᱵᱷᱟ ᱵᱟᱪᱷᱱᱟᱣ ᱨᱮ ᱨᱤᱴᱟᱨᱱᱤᱝ ᱚᱯᱷᱤᱥᱟᱨ ᱥᱳᱢᱮᱱᱫᱨᱚᱱᱟᱛᱷ ᱫᱟᱥ ᱟᱜ ᱛᱤᱨᱮ ᱵᱟᱪᱷᱱᱤ ᱥᱟᱠᱟᱢ ᱠᱚ ᱡᱚᱢᱟ ᱠᱮᱫᱟ ᱩᱱᱠᱩ ᱫᱚ᱾ ᱚᱸᱰᱮ ᱥᱮᱴᱮᱨ ᱨᱮ ᱛᱟᱦᱮᱸ ᱠᱟᱱᱟ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱟᱨ ᱵᱤᱡᱮᱯᱤ ᱨᱮᱱ ᱯᱚᱱᱚᱛ ᱯᱟᱨᱥᱮᱛ ᱥᱚᱢᱤᱠ ᱵᱷᱚᱴᱴᱟᱪᱟᱨᱡᱚ᱾ ᱯᱨᱟᱨᱛᱷᱤ ᱯᱚᱫ ᱛᱩᱞᱟᱹᱣ ᱦᱟᱛᱟᱣ ᱨᱮᱭᱟᱜ ᱱᱮᱰᱟ ᱢᱟᱦᱟ 17 ᱡᱩᱞᱟᱭ᱾ ᱞᱟᱹᱭ ᱛᱚᱨᱟ ᱞᱮᱠ ᱠᱟᱱᱟ, ᱨᱟᱡᱽᱡᱚᱥᱚᱵᱷᱟ ᱨᱮ ᱛᱨᱤᱱᱚᱢᱩᱞ ᱠᱚᱝᱜᱨᱮᱥ ᱟᱜ ᱥᱟᱝᱥᱚᱫ ᱦᱩᱫᱟᱹ ᱠᱷᱚᱱ ᱤᱥᱛᱷᱟᱯᱷᱟ ᱮᱢ ᱛᱟᱭᱚᱢ ᱯᱟᱨᱚᱢᱮᱱ ᱜᱩᱨᱩᱵᱟᱨ ᱵᱤᱡᱮᱯᱤ ᱨᱮᱠᱚ ᱥᱮᱞᱮᱫ ᱞᱮᱱᱟ ᱩᱱᱠᱩ ᱯᱮ ᱡᱚᱱᱟ ᱞᱤᱰᱟᱨ᱾ ᱵᱟᱪᱷᱤᱱ ᱥᱟᱠᱟᱢ ᱡᱚᱢᱟ ᱮᱢ ᱛᱟᱭᱚᱢ ᱥᱩᱥᱢᱤᱛᱟ ᱫᱮᱵ ᱮ ᱞᱟᱹᱭ ᱠᱟᱫᱟ, ᱰᱟᱵᱚᱞ ᱤᱧᱡᱤᱱ ᱥᱚᱨᱠᱟᱨ ᱥᱚᱸᱜᱮ ᱛᱟᱞ ᱢᱤᱞᱟᱹᱣ ᱠᱟᱛᱮ ᱥᱚᱝᱥᱚᱫ ᱨᱮ ᱢᱟᱹᱱᱢᱤ ᱠᱚ ᱞᱟᱹᱜᱤᱫ ᱠᱟᱹᱢᱤ ᱥᱟᱱᱟᱭᱮ ᱠᱟᱱᱟ᱾ ᱥᱟᱶᱛᱟ ᱵᱤᱨᱳᱫᱷᱤ ᱠᱟᱹᱢᱤᱦᱚᱨᱟ ᱥᱟᱶᱛᱮ ᱡᱩᱜᱩᱫ ᱥᱤᱸᱦᱟᱹᱡᱟᱹᱨᱤ ᱴᱮᱠᱟᱣ ᱫᱟᱨᱟᱢ ᱞᱟᱹᱜᱤᱫ ᱯᱚᱪᱷᱤᱢ ᱵᱟᱝᱞᱟ ᱨᱮ ᱵᱟᱨ ᱜᱚᱴᱟᱝ ᱟᱹᱨᱤ ᱛᱮᱦᱮᱧ ᱠᱷᱚᱱᱟᱜ ᱞᱟᱹᱜᱩᱭᱮᱱᱟ᱾ ᱯᱟᱨᱚᱢᱮᱱ 29 ᱡᱩᱱ ᱯᱚᱱᱚᱛ ᱵᱤᱫᱷᱟᱱ ᱥᱚᱵᱷᱟ ᱨᱮ ᱯᱚᱪᱷᱤᱢ ᱵᱟᱝᱞᱟ ᱢᱟᱹᱱᱢᱤ ᱫᱩᱜ ᱫᱟᱨᱟᱢ ᱟᱨ ᱥᱟᱶᱛᱟ ᱵᱤᱨᱳᱫᱷᱤ ᱠᱟᱢᱠᱟᱡᱽ ᱴᱮᱠᱟᱣ ᱫᱟᱨᱟᱢ ᱟᱹᱨᱤ ᱟᱨ ᱯᱚᱪᱷᱤᱢ ᱵᱟᱝᱞᱟ ᱢᱟᱹᱱᱢᱤ ᱥᱤᱠᱲᱤ ᱨᱩᱠᱷᱤᱭᱟᱹ ᱥᱩᱫᱷᱟᱹᱨ ᱟᱱᱟᱜ ᱟᱹᱨᱤ ᱯᱟᱥ ᱟᱠᱟᱱᱟ᱾ ᱨᱟᱡᱽᱡᱚᱯᱟᱞ ᱟᱨ ᱮᱱ ᱨᱚᱵᱤᱭᱟᱜ ᱦᱮᱸ ᱵᱟᱛᱟᱣ ᱧᱟᱢ ᱮᱱᱛᱮ ᱚᱱᱟ ᱵᱟᱱᱟᱨ ᱵᱤᱞ ᱜᱮ ᱟᱹᱨᱤ ᱨᱮ ᱛᱮᱭᱟᱨ ᱟᱠᱟᱱᱟ᱾ ᱯᱚᱪᱷᱤᱢ ᱵᱟᱝᱞᱟ ᱨᱮ ᱢᱟᱹᱱᱢᱤ ᱫᱩᱜ ᱫᱟᱨᱟᱢ ᱟᱨ ᱥᱟᱶᱛᱟ ᱵᱤᱨᱳᱫᱷᱤ ᱠᱟᱹᱢᱤᱦᱚᱨᱟ ᱴᱮᱠᱟᱣ ᱫᱟᱨᱟᱢ ᱟᱹᱨᱤ ᱨᱮ ᱞᱟᱹᱭ ᱦᱩᱭ ᱠᱟᱱᱟ, ᱡᱟᱦᱟᱸᱭ ᱦᱚᱲ ᱥᱟᱶᱛᱟ ᱵᱤᱨᱳᱫᱷᱤ ᱠᱟᱹᱢᱤ ᱨᱮᱭᱟᱜ ᱮ ᱠᱩᱨᱩᱢᱩᱴᱩ ᱞᱮᱠᱷᱟᱱ ᱟᱨ ᱵᱟᱝ ᱦᱟᱯᱮᱱ ᱨᱮ ᱱᱚᱝᱠᱟᱱ ᱠᱟᱹᱢᱤᱦᱚᱨᱟ ᱨᱮ ᱡᱚᱯᱚᱲᱚᱜ ᱨᱮᱭᱟᱜ ᱥᱚᱱᱫᱮᱦᱚ ᱦᱩᱭ ᱞᱮᱱᱠᱷᱟᱱ ᱵᱟᱹᱲᱤᱡ ᱠᱟᱹᱢᱤ ᱴᱮᱠᱟᱣ ᱢᱟᱲᱟᱝ ᱨᱮᱜᱮ ᱩᱱᱤ ᱫᱚ ᱯᱨᱤᱵᱷᱮᱱᱴᱤᱵᱷ ᱟᱨ ᱵᱟᱝ ᱡᱟᱸᱜᱮ ᱫᱟᱨᱟᱢ ᱞᱟᱹᱜᱤᱫ ᱜᱨᱮᱯᱛᱟᱨᱤ ᱨᱮᱭᱟᱜ ᱥᱚᱝᱥᱛᱷᱟᱱ ᱢᱮᱱᱟᱜᱼᱟ᱾ ᱚᱱᱟᱨᱮ ᱩᱱᱤ ᱫᱚ 1 ᱥᱮᱨᱢᱟ ᱦᱟᱹᱵᱤᱡ ᱡᱮᱦᱮᱞ ᱨᱮ ᱟᱴᱚᱠ ᱫᱚᱦᱚ ᱜᱟᱱᱚᱜᱼᱟ᱾ ᱱᱚᱣᱟ ᱱᱤᱨᱫᱮᱥ ᱫᱚᱭ ᱡᱟᱹᱨᱤ ᱫᱟᱲᱮᱭᱟᱜᱼᱟ ᱯᱚᱱᱚᱛ ᱥᱚᱨᱠᱟᱨ, ᱯᱩᱞᱤᱥ ᱠᱚᱢᱤᱥᱚᱱᱟᱨ, ᱡᱮᱞᱟ ᱢᱮᱡᱤᱥᱴᱨᱮᱴ ᱟᱨ ᱵᱟᱝ ᱰᱤᱟᱭᱡᱤ ᱦᱩᱫᱟᱹ ᱨᱮᱱ ᱡᱟᱦᱟᱸᱭ ᱯᱩᱞᱤᱥ ᱚᱯᱷᱤᱥᱟᱨ᱾ ᱱᱚᱛᱮ ᱯᱚᱪᱷᱤᱢ ᱵᱟᱝᱞᱟ ᱢᱟᱹᱱᱢᱤ ᱥᱤᱠᱲᱤ ᱨᱩᱠᱷᱤᱭᱟᱹ ᱥᱩᱫᱷᱟᱹᱨ ᱟᱱᱟᱜ ᱟᱹᱨᱤ ᱨᱮ ᱥᱚᱨᱠᱟᱨᱤ ᱫᱩᱨᱩᱵ ᱨᱟᱹᱯᱩᱫ, ᱥᱟᱶᱛᱟ ᱵᱤᱨᱳᱫᱷᱤ ᱠᱟᱹᱢᱤ, ᱛᱚᱯᱚᱫ ᱛᱟᱯᱟᱢ, ᱯᱩᱞᱤᱥ ᱪᱮᱛᱟᱱ ᱡᱟᱨᱯᱟ ᱮᱢᱟᱱ ᱨᱮ ᱞᱚᱜᱚᱱ ᱠᱚᱰᱨᱟ ᱵᱮᱵᱚᱥᱛᱷᱟ ᱦᱟᱛᱟᱣ ᱨᱮᱭᱟᱜ ᱟᱹᱨᱤ ᱢᱮᱱᱟᱜ ᱟᱠᱟᱫᱟ᱾ ᱱᱚᱣᱟ ᱟᱣᱛᱟ ᱨᱮ ᱢᱤᱫᱴᱟᱝ ᱧᱩᱢᱟᱱᱟᱜ ᱠᱞᱮᱢ ᱠᱚᱢᱤᱥᱚᱱ ᱛᱮᱭᱟᱨ ᱨᱟᱠᱟᱵᱚᱜᱼᱟ᱾ ᱟᱹᱲᱤᱥ ᱵᱮᱡᱟᱨ ᱟᱨ ᱵᱟᱝ ᱦᱤᱸᱥᱟᱹᱞᱤᱭᱟᱹ ᱦᱩᱞᱥᱟᱹᱭ ᱠᱷᱟᱹᱛᱤᱨᱟᱜ ᱠᱷᱚᱭ ᱠᱷᱚᱛᱤ ᱞᱮᱠᱷᱟᱱ ᱡᱚᱛᱚᱢ ᱠᱷᱚᱛᱤᱯᱩᱨᱚᱱ ᱫᱳᱥᱤ ᱯᱟᱦᱴᱟ ᱠᱷᱚᱱ ᱟᱹᱫᱟᱹᱭᱚᱜᱼᱟᱭ ᱠᱚᱢᱤᱥᱚᱱ᱾ ᱢᱩᱠᱷᱭᱟᱹ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱞᱟᱹᱭ ᱠᱟᱫᱟ, ᱯᱚᱱᱚᱛ ᱨᱮ ᱟᱭᱤᱱ ᱨᱮᱭᱟᱜ ᱥᱟᱥᱚᱱ ᱛᱷᱟᱯᱚᱱ ᱞᱟᱹᱜᱤᱫ ᱜᱮ ᱱᱚᱣᱟ ᱟᱹᱨᱤ ᱞᱟᱹᱜᱩ ᱨᱮᱭᱟᱜ ᱞᱟᱹᱠᱛᱤ ᱛᱟᱦᱮᱸ ᱠᱟᱱᱟ᱾ ᱢᱩᱠᱷᱭᱟᱹ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱛᱮᱦᱮᱧ ᱱᱚᱵᱟᱱᱱᱚ ᱨᱮ ᱫᱟᱨᱟᱭ ᱠᱟᱱ ᱨᱚᱛᱷᱚ ᱡᱟᱛᱨᱟ ᱞᱟᱥᱟᱲᱦᱮᱫ ᱛᱮ ᱥᱟᱯᱲᱟᱣ ᱫᱩᱯᱲᱩᱵ ᱨᱮ ᱵᱟᱝ ᱨᱮᱦᱚᱸ 60 ᱜᱚᱴᱟᱝ ᱢᱟᱨᱮ ᱨᱚᱛᱷᱚ ᱡᱟᱛᱨᱟ ᱠᱚᱢᱤᱴᱤ 5 ᱞᱟᱠᱷ ᱴᱟᱠᱟ ᱠᱟᱛᱮᱫ ᱠᱟᱹᱣᱰᱤ ᱜᱚᱲᱚ ᱥᱚᱯᱚᱦᱚᱫ ᱮᱢᱚᱜ ᱨᱮᱭᱟᱜ ᱠᱟᱹᱢᱤ ᱦᱚᱨᱟᱭ ᱮᱦᱚᱵ ᱟᱠᱟᱫᱟ᱾ ᱟᱠᱷᱲᱟ ᱨᱮ ᱩᱱᱤ ᱫᱚᱭ ᱢᱮᱱ ᱟᱠᱟᱫᱟ, 75 ᱜᱚᱴᱟᱝ ᱧᱩᱢᱟᱱᱟᱜ ᱨᱚᱛᱷ ᱡᱟᱛᱨᱟ ᱟᱨ ᱢᱮᱞᱟ ᱨᱮ ᱛᱚᱛᱛᱷᱚ ᱟᱨ ᱥᱚᱝᱥᱠᱨᱤᱛᱤ ᱫᱚᱯᱛᱚᱨ ᱩᱫᱽᱡᱳᱜᱽ ᱛᱮ ᱥᱮᱵᱟ ᱠᱮᱱᱫᱨᱚ ᱛᱮᱭᱟᱨ ᱨᱟᱠᱟᱵᱚᱜᱼᱟ᱾ ᱚᱸᱰᱮ ᱧᱩᱭ ᱫᱟᱜ, ORS, primary ᱛᱤᱠᱤᱪᱷᱟ, ᱡᱤᱨᱟᱹᱣ ᱨᱮᱭᱟᱜ ᱵᱮᱵᱚᱥᱛᱷᱟ ᱟᱨ ᱞᱟᱹᱜᱤᱢᱟᱱᱟᱜ ᱜᱚᱲᱚ ᱥᱚᱯᱚᱦᱚᱫ ᱧᱟᱢᱚᱜᱼᱟ᱾ ᱱᱚᱣᱟ ᱠᱟᱹᱢᱤ ᱨᱮ ᱡᱮᱞᱟ ᱯᱨᱚᱥᱟᱥᱚᱱ, ᱯᱩᱞᱤᱥ, ᱯᱩᱨᱚᱥᱚᱵᱷᱟ ᱟᱨ ᱨᱚᱛᱷᱚ ᱡᱟᱛᱨᱟ ᱠᱚᱢᱤᱴᱤ ᱠᱚ ᱥᱮᱞᱮᱫ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱛᱟᱲᱟᱢ ᱰᱟᱦᱟᱨ ᱯᱤᱪᱷᱟᱹ ᱠᱟᱛᱮ ᱩᱛᱱᱟᱹᱣ ᱥᱟᱶ ᱥᱟᱶᱛᱮ ᱳᱭᱛᱤᱡᱽᱡᱷᱚ ᱟᱨ ᱥᱟᱝᱥᱠᱨᱤᱛᱤᱠ ᱨᱮᱭᱟᱜ ᱨᱟᱹᱠᱷᱤ ᱡᱚᱜᱟᱣ ᱨᱮ ᱡᱳᱨᱮ ᱮᱢᱟᱜ ᱠᱟᱱᱟ ᱯᱚᱱᱚᱛ ᱥᱚᱨᱠᱟᱨ᱾ ᱢᱩᱠᱷᱭᱟᱹ ᱢᱚᱱᱛᱨᱤ ᱞᱟᱹᱭ ᱠᱟᱫᱟᱭ, ᱱᱮ ᱦᱟᱹᱵᱤᱡ ᱛᱮ ᱥᱚᱨᱠᱟᱨᱤ ᱠᱟᱹᱢᱤᱦᱚᱨᱟ ᱮᱠᱮᱱ ᱟᱹᱱ ᱟᱹᱨᱤ ᱥᱤᱢᱟᱹ ᱨᱮ ᱛᱟᱦᱮᱸ ᱠᱟᱱ ᱨᱮᱦᱚᱸ, ᱱᱤᱭᱟᱹ ᱫᱷᱟᱣ ᱯᱳᱭᱞᱳ ᱯᱚᱱᱚᱛ ᱥᱚᱨᱠᱟᱨ ᱨᱚᱛᱷᱚ ᱡᱟᱛᱨᱟ ᱥᱟᱶᱛᱮ ᱡᱚᱲᱟᱣ ᱮᱱᱟ᱾ ᱢᱟᱫᱽᱫᱷᱚᱢᱤᱠ ᱵᱤᱱᱤᱰ ᱨᱮᱭᱟᱜ ᱫᱟᱨᱟᱭ ᱥᱮᱨᱢᱟ ᱨᱮᱭᱟᱜ ᱚᱠᱛᱮ ᱢᱟᱦᱟᱭ ᱩᱪᱷᱟᱹᱱ ᱥᱚᱫᱚᱨ ᱠᱟᱫᱟ ᱯᱚᱪᱷᱤᱢ ᱵᱟᱝᱞᱟ ᱢᱚᱫᱽᱫᱷᱚ ᱥᱤᱠᱠᱷᱟ ᱯᱚᱨᱥᱚᱫ᱾ 15 ᱯᱷᱮᱵᱽᱨᱩᱣᱟᱨᱤ ᱠᱷᱚᱱᱟᱜ ᱵᱤᱱᱤᱰ ᱮᱦᱚᱵ ᱠᱟᱛᱮ 25 ᱯᱷᱮᱵᱽᱨᱩᱣᱟᱨᱤ ᱢᱩᱪᱟᱹᱫᱚᱜᱼᱟ᱾ ᱵᱟᱹᱥᱭᱟᱹᱢ 10 ᱵᱟᱡᱟᱜ 45 ᱢᱤᱱᱤᱴ ᱚᱠᱛᱮ ᱠᱷᱚᱱᱟᱜ ᱵᱤᱱᱤᱰ ᱮᱦᱚᱵᱚᱜᱼᱟ᱾ 15 ᱢᱤᱱᱤᱴ ᱠᱩᱠᱞᱤ ᱥᱟᱠᱟᱢ ᱯᱟᱲᱦᱟᱣ ᱨᱮᱭᱟᱜ ᱚᱠᱛᱚ ᱮᱢᱚᱜᱼᱟ᱾ 11 ᱵᱟᱡᱟᱜ ᱠᱷᱚᱱᱟᱜ ᱛᱮᱞᱟ ᱠᱚ ᱚᱞᱟ ᱵᱤᱱᱤᱰᱤᱭᱟᱹ ᱠᱚ᱾ 15 ᱯᱷᱮᱵᱽᱨᱩᱣᱟᱨᱤ ᱯᱳᱭᱞᱳ ᱯᱟᱹᱨᱥᱤ, 16 ᱯᱷᱮᱵᱽᱨᱩᱣᱟᱨᱤ ᱫᱚᱥᱟᱨ ᱯᱟᱹᱨᱥᱤ, 18 ᱢᱟᱹᱦᱤᱛ ᱱᱟᱜᱟᱢ, 19 ᱚᱛᱱᱚᱜ, 22 ᱮᱞᱠᱷᱟ, 23 ᱢᱟᱹᱦᱤᱛ ᱦᱤᱞᱳᱜ ᱫᱩᱨᱤᱵᱽ ᱥᱟᱬᱮᱥ, 24 ᱢᱟᱹᱦᱤᱛ ᱦᱤᱞᱳᱜ ᱡᱤᱭᱚᱱ ᱥᱟᱬᱮᱥ ᱟᱨ 25 ᱢᱟᱹᱦᱤᱛ ᱦᱤᱞᱳᱜ ᱮᱰᱤᱥᱚᱱᱟᱞ ᱥᱟᱵᱡᱮᱠᱴ ᱛᱟᱦᱮᱱᱟ᱾ ᱯᱷᱤᱡᱤᱠᱮᱞ ᱮᱰᱩᱠᱮᱥᱚᱱ, ᱥᱳᱥᱟᱞ ᱥᱟᱨᱵᱷᱤᱥ ᱟᱨ ᱣᱟᱨᱠ ᱮᱰᱩᱠᱮᱥᱚᱱ ᱵᱤᱱᱤᱰ ᱨᱮᱭᱟᱜ ᱚᱠᱛᱮ ᱢᱟᱦᱟ ᱫᱚ ᱟᱹᱣᱨᱤ ᱠᱚ ᱩᱪᱷᱟᱹᱱᱟ᱾ ᱩᱨᱱᱤ ᱦᱟᱯᱛᱟ ᱥᱟᱢᱟᱝ ᱨᱮ ᱫᱚᱦᱚ ᱠᱟᱛᱮ ᱯᱚᱱᱚᱛ ᱡᱟᱠᱟᱛ 7 ᱠᱟᱨᱳᱲ 50 ᱞᱟᱠᱷ ᱫᱟᱨᱮ ᱨᱚᱦᱚᱭ ᱞᱟᱹᱜᱤᱫ ᱞᱟᱜᱮᱢᱟᱱᱟᱜ ᱯᱟᱱᱛᱷᱟ ᱥᱟᱶᱛᱮ ᱮᱞᱟᱠᱟ ᱪᱤᱱᱦᱟᱹ ᱨᱮᱭᱟᱜ ᱠᱟᱹᱢᱤ ᱢᱩᱪᱟᱹᱫ ᱟᱠᱟᱫᱟ ᱵᱤᱨ ᱰᱤᱯᱟᱨᱴ᱾ ᱱᱚᱵᱟᱱᱱᱚ ᱨᱮ ᱨᱚᱛᱷᱚ ᱡᱟᱛᱨᱟ ᱞᱟᱥᱟᱲᱦᱮᱫ ᱛᱮ ᱥᱟᱯᱲᱟᱣ ᱡᱩᱜᱩᱫ ᱠᱚᱢᱤᱴᱤᱭᱟᱜ ᱫᱩᱯᱲᱩᱵ ᱨᱮ ᱛᱮᱦᱮᱧ ᱵᱤᱨ ᱰᱤᱯᱟᱨᱴ ᱥᱩᱛᱨᱮᱛ ᱢᱚᱱᱤᱥ ᱡᱚᱭᱤᱱ ᱢᱩᱠᱷᱭᱚᱢᱚᱱᱛᱨᱤ ᱥᱩᱵᱮᱱᱫᱩ ᱚᱫᱷᱤᱠᱟᱨᱤ ᱱᱚᱣᱟ ᱠᱟᱛᱷᱟᱭ ᱵᱟᱲᱟᱭ ᱦᱚᱪᱚ ᱟᱠᱟᱫᱮᱭᱟ᱾ ᱯᱳᱭᱞᱳ ᱠᱷᱮᱯ ᱨᱮ 80,000 ᱥᱟᱶᱛᱮ ᱟᱨᱦᱚᱸ 2 ᱠᱟᱨᱳᱲ 80 ᱞᱟᱠᱷ ᱫᱟᱨᱮ ᱨᱚᱦᱚᱭᱚᱜᱼᱟ᱾ ᱨᱚᱛᱷᱚ ᱡᱟᱛᱨᱟ ᱞᱟᱥᱟᱲᱦᱮᱫ ᱛᱮ ᱥᱚᱨᱠᱟᱨᱤ ᱥᱮᱵᱟ ᱠᱮᱱᱫᱨᱚ ᱠᱷᱚᱱᱟᱜ ᱡᱚ ᱫᱟᱨᱮ ᱟᱨ ᱱᱟᱨᱠᱳᱞ ᱨᱮᱭᱟᱜ ᱪᱟᱨᱟ ᱵᱤᱞᱦᱟᱹᱣ ᱨᱮᱭᱟᱜ ᱱᱤᱨᱫᱮᱥ ᱮᱢ ᱟᱠᱟᱱᱟ ᱵᱤᱨ ᱰᱤᱯᱟᱨᱴ ᱠᱷᱚᱱᱟᱜ᱾ ᱚᱱᱟ ᱥᱟᱶ ᱥᱟᱶᱛᱮ ᱵᱷᱚᱵᱟᱱᱤᱯᱩᱨ ᱵᱤᱫᱷᱟᱱ ᱥᱚᱵᱷᱟ ᱮᱞᱟᱠᱟ ᱨᱮ ᱟᱹᱰᱤ ᱢᱟᱨᱟᱝ ᱟᱣᱛᱟᱱ ᱨᱮ ᱫᱟᱨᱮ ᱨᱚᱦᱚᱭ ᱟᱨ ᱪᱟᱨᱟ ᱵᱤᱞᱦᱟᱹᱣ ᱠᱟᱹᱢᱤ ᱦᱚᱨᱟ ᱦᱟᱛᱟᱣ ᱨᱮᱭᱟᱜ ᱠᱟᱛᱷᱟ ᱦᱚᱸ ᱢᱮᱱ ᱟᱠᱟᱫᱟ ᱩᱱᱤ ᱫᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱵᱟᱞᱮ ᱜᱤᱫᱽᱨᱟᱹ ᱡᱚᱛᱚᱱ ᱡᱚᱜᱟᱣ ᱵᱟᱵᱚᱫ ᱛᱮ ᱰᱟᱠᱛᱟᱨ ᱢᱚᱱᱤᱢᱟᱞᱟ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱦᱮᱣ ᱦᱚᱵᱚᱨ ᱨᱮ ᱦᱟᱨᱟᱜ ᱠᱟᱱ ᱠᱟᱹᱴᱤᱡ ᱜᱤᱫᱽᱨᱟᱹ ᱠᱚ ᱞᱟᱹᱜᱤᱫ ᱟᱵᱚ ᱫᱚ ᱟᱹᱰᱤ ᱪᱤᱱᱛᱟᱹ ᱨᱮᱵᱚᱱ ᱛᱟᱦᱮᱱᱟ᱾ ᱩᱱᱠᱩᱣᱟᱜ ᱡᱚᱛᱚᱱ ᱡᱚᱜᱟᱣ ᱞᱟᱹᱜᱤᱫ ᱟᱹᱰᱤ ᱟᱭᱢᱟ ᱞᱮᱠᱟᱱᱟᱜ ᱯᱟᱱᱛᱷᱟ ᱠᱚᱵᱚᱱ ᱟᱯᱱᱟᱨ ᱡᱚᱝᱟ᱾ ᱢᱮᱱᱠᱷᱟᱱ ᱚᱠᱟ ᱞᱮᱠᱟᱱᱟᱜ ᱯᱟᱱᱛᱷᱟ ᱠᱚᱫᱚ ᱡᱚᱛᱷᱟᱛᱟ ᱟᱨ ᱚᱠᱟ ᱠᱚᱫᱚ ᱵᱟᱝᱟ? ᱩᱱᱠᱩ ᱠᱚ ᱵᱮᱥ ᱴᱷᱤᱠ ᱡᱚᱛᱚᱱ ᱡᱚᱜᱟᱣ ᱠᱚ ᱞᱟᱹᱜᱤᱫ ᱚᱠᱟ ᱚᱠᱟ ᱠᱟᱹᱢᱤ ᱠᱚᱫᱚ ᱱᱤᱛᱚᱜᱟᱜ ᱚᱠᱛᱚ ᱨᱮ ᱥᱟᱬᱮᱥᱟᱜ ᱢᱮᱫ ᱛᱮ ᱱᱟᱯᱟᱭᱟ, ᱚᱠᱟ ᱠᱚᱫᱚ ᱵᱟᱝᱟ? ᱟᱨ ᱱᱤᱭᱟᱹ ᱠᱚ ᱵᱟᱰᱟᱭ ᱡᱚᱝ ᱞᱟᱹᱜᱤᱫ ᱛᱮ ᱛᱮᱦᱮᱧ ᱱᱚᱰᱮ ᱱᱮᱣᱛᱟ ᱟᱠᱟᱫᱮᱭᱟ ᱢᱟᱱᱚᱛᱤᱭᱟᱹ ᱰᱟᱠᱛᱟᱨ ᱢᱚᱱᱤᱢᱟᱞᱟ ᱢᱩᱨᱢᱩ᱾ ᱢᱟᱱᱚᱛᱤᱭᱟᱹ ᱢᱩᱨᱢᱩ ᱫᱚ ᱠᱳᱞᱠᱟᱛᱟ ᱨᱮ ᱢᱮᱱᱟᱜ ᱟᱠᱟᱫ RG Kar medical college ᱟᱨ ᱦᱟᱥᱯᱟᱛᱟᱞ ᱨᱮᱱ ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱜᱤᱫᱽᱨᱟᱹ ᱠᱚ ᱡᱚᱛᱚᱱ ᱡᱚᱜᱟᱣ᱾ ᱟᱥᱚᱠᱟᱭᱛᱮ ᱵᱟᱞᱮ ᱜᱤᱫᱽᱨᱟᱹ ᱠᱚᱣᱟᱜ ᱡᱚᱛᱚᱱ ᱡᱚᱜᱟᱣ, ᱱᱤᱭᱟᱹ ᱥᱟᱛᱟᱢ ᱵᱟᱵᱚᱫ ᱛᱮ ᱜᱟᱞᱢᱟᱨᱟᱣᱟ᱾ ᱢᱟᱱᱚᱛᱤᱭᱟᱹ ᱢᱩᱨᱢᱩ, ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ᱾ ᱟᱸᱡᱚᱢᱤᱭᱟᱹ ᱠᱚ ᱞᱟᱹᱜᱤᱫ ᱮᱛᱚᱦᱚᱵ ᱨᱮᱜᱮ ᱞᱟᱹᱭ ᱢᱮ, ᱱᱩᱜᱼᱩ ᱱᱩᱠᱩ ᱡᱟᱦᱟᱸᱭ ᱥᱤᱥᱩ ᱜᱤᱫᱽᱨᱟᱹ ᱠᱚ ᱡᱟᱦᱟᱸᱭ ᱠᱚ ᱡᱟᱱᱟᱢᱚᱜ ᱠᱟᱱ ᱫᱚ, ᱱᱩᱠᱩ ᱠᱚᱣᱟᱜ ᱡᱚᱛᱚᱱ ᱡᱚᱜᱟᱣ ᱯᱟᱱᱛᱷᱟ ᱡᱩᱫᱤ ᱵᱚᱱ ᱜᱟᱞᱢᱟᱨᱟᱣᱟ, ᱮᱱᱠᱷᱟᱱ ᱛᱤᱱᱟᱹᱜ ᱦᱟᱹᱴᱤᱧ ᱛᱮ ᱱᱩᱠᱩᱣᱟᱜ ᱡᱟᱦᱟᱸ ᱦᱟᱨᱟ ᱜᱚᱫᱚᱜ ᱩᱢᱮᱨ, ᱡᱚᱱᱚᱢ ᱠᱷᱚᱡ ᱛᱮ ᱡᱚᱛᱚᱱ ᱡᱚᱜᱟᱣ ᱠᱚᱨᱮᱱᱟᱜ ᱡᱟᱦᱟᱸ ᱫᱷᱟᱯ ᱠᱚ ᱢᱮᱱᱟᱜ ᱟᱠᱟᱫ, ᱛᱤᱱᱟᱹᱜ ᱜᱟᱱ ᱦᱟᱹᱴᱤᱧ ᱛᱮ ᱦᱟᱹᱴᱤᱧ ᱜᱟᱱᱚᱜᱼᱟ? ᱜᱤᱫᱽᱨᱟᱹ ᱫᱚ ᱟᱵᱚ ᱡᱚᱛᱚ ᱴᱷᱮᱱ ᱜᱮ ᱵᱚᱸᱜᱟ ᱞᱮᱠᱟ᱾ ᱛᱚ ᱩᱱᱠᱩ ᱫᱚ ᱡᱚᱠᱷᱚᱱ ᱱᱟᱣᱟ ᱫᱷᱟᱹᱨᱛᱤ ᱨᱮᱠᱚ ᱦᱤᱡᱩᱜ ᱠᱟᱱᱟ, ᱩᱱᱠᱩ ᱫᱚ ᱵᱚᱸᱜᱟ ᱞᱮᱠᱟ ᱜᱮ ᱵᱷᱟᱜᱮ ᱛᱮ ᱟᱵᱚ ᱫᱚ ᱫᱚᱦᱚ ᱦᱩᱭᱩᱜᱼᱟ᱾ ᱛᱚ ᱚᱱᱟ ᱠᱚ ᱞᱟᱹᱜᱤᱫ ᱟᱞᱮ ᱥᱩᱵᱤᱫᱷᱟ ᱞᱟᱹᱜᱤᱫ ᱜᱤᱫᱽᱨᱟᱹ ᱠᱚ 1 ᱥᱟᱞ ᱵᱚᱭᱚᱥ ᱯᱚᱨᱡᱚᱱᱛᱚ ᱟᱹᱰᱤ ᱜᱚᱴᱟᱝ ᱫᱷᱟᱯ ᱛᱮᱞᱮ ᱵᱷᱟᱜᱽ ᱠᱚᱣᱟ᱾ ᱛᱚ ᱯᱳᱭᱞᱳ ᱫᱷᱟᱯ ᱡᱟᱦᱟᱸ ᱦᱩᱭᱩᱜᱼᱟ, ᱮᱠᱫᱚᱢ ᱡᱟᱦᱟᱸ ᱮᱠᱫᱚᱢ ᱱᱟᱣᱟ ᱠᱚ ᱡᱟᱱᱟᱢᱚᱜ ᱠᱟᱱᱟ, ᱩᱱᱠᱩ 1 ᱪᱟᱸᱫᱚ ᱫᱷᱟᱹᱨᱤᱡ ᱟᱞᱮ ᱞᱮ ᱞᱟᱹᱭᱟ ᱟᱨᱞᱤ ᱱᱤᱭᱳᱱᱮᱴ᱾ ᱡᱟᱦᱟᱸ ᱠᱷᱚᱱ ᱚᱱᱟ ᱫᱚ ᱡᱷᱚᱛᱚ ᱠᱷᱚᱱ ᱟᱹᱰᱤ ᱢᱩᱞᱞᱚᱵᱟᱱ ᱴᱟᱭᱤᱢ ᱛᱟᱵᱚᱱ ᱠᱟᱱᱟ, ᱮᱵᱚᱝ ᱡᱷᱚᱛᱚ ᱠᱷᱚᱱ ᱡᱚᱛᱚᱱ ᱠᱚᱫᱚ ᱮᱠᱫᱚᱢ ᱱᱚᱣᱟ ᱴᱟᱭᱤᱢ ᱮᱠᱫᱚᱢ ᱡᱚᱨᱩᱨᱤ ᱛᱟᱦᱮᱱᱟ᱾ ᱟᱨ 1 ᱪᱟᱸᱫᱚ ᱠᱷᱚᱱ 3 ᱪᱟᱸᱫᱚ ᱚᱱᱟ ᱫᱚ ᱞᱮᱴ ᱱᱤᱭᱳᱱᱮᱴ ᱴᱟᱭᱤᱢ ᱠᱚ ᱢᱮᱛᱟᱜᱼᱟ᱾ ᱟᱨ 3 ᱠᱷᱚᱱ 6 ᱢᱟᱹᱦᱤᱱᱟ ᱡᱟᱦᱟᱸ ᱴᱟᱭᱤᱢ, ᱚᱱᱟ ᱢᱤᱫᱴᱮᱱ ᱵᱷᱟᱜᱽ ᱮᱢ ᱦᱩᱭᱩᱜᱼᱟ᱾ ᱵᱟᱠᱷᱟᱱ ᱚᱱᱟ ᱴᱟᱭᱤᱢ ᱨᱮ ᱟᱹᱰᱤ ᱠᱤᱪᱷᱩ ᱡᱚᱢᱟᱜ ᱠᱚ ᱪᱮᱧᱡᱽ ᱠᱚ ᱦᱩᱭᱩᱜᱼᱟ, ᱜᱤᱫᱽᱨᱟᱹ ᱠᱚᱣᱟᱜ ᱰᱮᱵᱷᱞᱚᱯᱢᱮᱱᱴ ᱠᱚ ᱠᱟᱹᱴᱤᱡ ᱪᱮᱧᱡᱚᱜᱼᱟ᱾ ᱟᱨ 6 ᱢᱟᱹᱦᱤᱱᱟ ᱠᱷᱚᱱ 12 ᱢᱟᱹᱦᱤᱱᱟ ᱥᱮ 1 ᱥᱮᱨᱢᱟ, ᱚᱱᱟ ᱢᱤᱫ ᱵᱷᱟᱜᱽ ᱵᱚ ᱵᱷᱟᱜᱟ᱾ ᱚᱱᱟ ᱪᱮᱛᱟᱱ ᱨᱮ ᱟᱨᱚ ᱰᱮᱵᱷᱞᱚᱯᱢᱮᱱᱴ, ᱟᱹᱰᱤ ᱨᱚᱠᱚᱢ ᱯᱮᱨᱟᱢᱤᱴᱟᱨ ᱠᱚ ᱟᱨᱚ ᱱᱟᱣᱟ ᱱᱟᱣᱟ ᱵᱮᱱᱟᱜᱼᱟ, ᱡᱚᱢᱟᱜ ᱟᱨᱚ ᱟᱹᱰᱤ ᱨᱚᱠᱚᱢ ᱪᱮᱧᱡᱚᱜᱼᱟ, ᱟᱨ ᱚᱱᱟ ᱦᱤᱥᱟᱹᱵ ᱛᱮ ᱟᱵᱚᱣᱟᱜ ᱜᱤᱫᱽᱨᱟᱹ ᱠᱚ ᱠᱮᱭᱟᱨ ᱦᱚᱸ ᱪᱮᱧᱡᱚᱜᱼᱟ᱾ ᱟᱪᱪᱷᱟ, ᱱᱤᱭᱟᱹ ᱠᱚᱦᱚᱸ ᱵᱟᱨᱭᱟ ᱯᱮᱭᱟ ᱥᱴᱮᱡᱽ ᱨᱮ ᱦᱟᱹᱴᱤᱧ ᱟᱠᱟᱫᱼᱟ᱾ ᱞᱟᱹᱭ ᱠᱮᱫ ᱟᱢ ᱮᱛᱚᱦᱚᱵ ᱨᱮᱫᱚ ᱡᱚᱛᱚ ᱠᱷᱚᱱᱟᱜ ᱡᱟᱦᱟᱸ ᱵᱟᱹᱲᱛᱤ ᱡᱚᱛᱚᱱ ᱡᱚᱜᱟᱣ ᱨᱮᱱᱟᱜ ᱡᱟᱦᱟᱸ ᱨᱮ ᱫᱚᱨᱠᱟᱨᱚᱜ ᱠᱟᱱᱟ, ᱵᱟᱹᱲᱛᱤ ᱥᱚᱱᱛᱚᱨᱚᱜ ᱨᱮᱱᱟᱜ ᱡᱟᱦᱟᱸ ᱨᱮ ᱫᱚᱨᱠᱟᱨᱚᱜ ᱠᱟᱱᱟ, ᱚᱱᱟ ᱫᱚ ᱦᱩᱭᱩᱜ ᱠᱟᱱᱟ ᱜᱤᱫᱽᱨᱟᱹᱭ ᱡᱟᱱᱟᱢᱮᱱ ᱠᱷᱚᱱ ᱩᱱᱤᱭᱟᱜ 1 ᱪᱟᱸᱫᱚ ᱦᱩᱭᱩᱜ ᱦᱟᱹᱵᱤᱡ᱾ ᱱᱚᱜᱼᱚ ᱱᱚᱰᱮ ᱫᱚ ᱪᱮᱫ ᱞᱮᱠᱟ ᱥᱚᱱᱛᱚᱨᱚᱜ ᱡᱟᱹᱨᱩᱲᱟ? ᱮᱸᱜᱟᱛ ᱛᱚᱣᱟ ᱧᱩᱭ ᱵᱟᱵᱚᱫ ᱛᱮ ᱞᱟᱹᱭ ᱢᱮ᱾ ᱮᱠᱫᱚᱢ᱾ ᱛᱚ ᱡᱟᱦᱟᱸ ᱮᱠᱫᱚᱢ 1 ᱪᱟᱸᱫᱚ ᱵᱷᱤᱛᱨᱤ ᱡᱟᱦᱟᱸ ᱜᱤᱫᱽᱨᱟᱹ ᱠᱚ ᱫᱚ ᱛᱟᱦᱮᱱ, ᱡᱚᱛᱚᱱ ᱡᱟᱦᱟᱸ ᱞᱟᱹᱠᱛᱤᱜ ᱠᱟᱱ, ᱡᱷᱚᱛᱚ ᱠᱷᱚᱱ ᱞᱟᱦᱟ ᱡᱟᱦᱟᱸ ᱧᱮᱞ ᱦᱩᱭᱩᱜᱼᱟ ᱡᱮ ᱜᱤᱫᱽᱨᱟᱹ ᱠᱚᱣᱟᱜ ᱡᱚᱢᱟᱜ᱾ ᱛᱚ ᱚᱱᱟ 1 ᱪᱟᱸᱫᱚ ᱵᱷᱤᱛᱨᱤ ᱜᱤᱫᱽᱨᱟᱹ ᱠᱚ ᱡᱟᱦᱟᱸᱭ ᱠᱚ ᱮᱠᱫᱚᱢ ᱜᱮ ᱟᱭᱳ ᱛᱚᱣᱟ ᱛᱮ ᱩᱱᱠᱩ ᱫᱚ ᱞᱟᱡ ᱵᱤ ᱛᱟᱦᱮᱱ ᱛᱟᱠᱚᱣᱟ᱾ ᱛᱚ ᱡᱚᱠᱷᱚᱱ ᱜᱮ ᱯᱨᱮᱜᱱᱮᱱᱴ ᱦᱩᱭᱱᱟ ᱠᱚ ᱟᱭᱳ ᱠᱚ, ᱚᱱᱟ ᱥᱤᱠᱷᱱᱟᱹᱣ ᱞᱟᱹᱠᱛᱤᱜᱼᱟ ᱪᱮᱫ ᱞᱮᱠᱟ ᱠᱟᱛᱮ ᱜᱤᱫᱽᱨᱟᱹ ᱛᱚᱣᱟ ᱧᱩ ᱦᱚᱪᱚ ᱦᱩᱭᱩᱜᱼᱟ᱾ ᱟᱨ ᱚᱱᱟ ᱪᱮᱛᱟᱱ ᱨᱮ ᱱᱤᱨᱵᱷᱚᱨ ᱫᱟᱭ ᱡᱮ ᱜᱤᱫᱽᱨᱟᱹ ᱛᱤᱱᱟᱹᱜ ᱞᱟᱡ ᱯᱮᱨᱮᱡᱚᱜ ᱛᱟᱭᱟ᱾ ᱛᱚ ᱚᱱᱟ ᱥᱚᱴᱷᱤᱠ ᱵᱷᱟᱵᱮ ᱡᱚᱠᱷᱚᱱ ᱜᱮ ᱟᱭᱳ ᱠᱚ ᱚᱲᱟᱜ ᱠᱚ ᱪᱟᱞᱟᱜ ᱠᱟᱱᱟ ᱥᱮ ᱦᱚᱥᱯᱤᱴᱟᱞ ᱠᱷᱚᱱ ᱠᱚ, ᱢᱟᱱᱮ, ᱜᱤᱫᱽᱨᱟᱹ ᱠᱚ ᱛᱚᱣᱟ ᱠᱚ ᱧᱩ ᱟᱨᱟᱢᱵᱷᱚᱭᱮᱫᱟ, ᱥᱚᱴᱷᱤᱠ ᱯᱚᱡᱤᱥᱚᱱ ᱨᱮ ᱜᱤᱫᱽᱨᱟᱹ ᱠᱚ ᱥᱟᱵ ᱦᱩᱭᱩᱜᱼᱟ᱾ ᱜᱤᱫᱽᱨᱟᱹ ᱠᱚ ᱥᱟᱯᱷ ᱥᱩᱛᱨᱚ ᱛᱟᱦᱮᱸ ᱦᱩᱭᱩᱜᱼᱟ ᱟᱨ ᱜᱤᱫᱽᱨᱟᱹ ᱠᱚ ᱵᱷᱟᱜᱮ ᱴᱷᱤᱠ ᱠᱚ ᱛᱚᱣᱟ ᱠᱚ ᱧᱩ ᱠᱟᱛᱮ ᱯᱮᱨᱮᱡᱚᱜ ᱠᱟᱱ ᱛᱟᱠᱚᱣᱟ ᱞᱟᱡ ᱥᱮ ᱵᱟᱝ, ᱚᱱᱟ ᱧᱮᱞ ᱦᱩᱭᱩᱜᱼᱟ᱾ ᱟᱨ ᱢᱤᱫ ᱫᱷᱟᱣ, ᱢᱟᱱᱮ, ᱯᱟᱞᱟ ᱯᱟᱞᱤ ᱠᱟᱛᱮ ᱜᱤᱫᱽᱨᱟᱹ ᱠᱚ ᱛᱚᱣᱟ ᱠᱚ ᱮᱢ ᱦᱩᱭᱩᱜᱼᱟ᱾ ᱟᱞᱮ ᱞᱮ ᱚᱱ ᱰᱤᱢᱟᱱᱰ, ᱢᱟᱱᱮ ᱮᱢᱚᱱ ᱱᱟᱦᱤ ᱡᱮ ᱜᱤᱫᱽᱨᱟᱹ ᱧᱩ ᱠᱮᱫᱟᱭ, 2 ᱜᱷᱚᱱᱴᱟ ᱯᱚᱨ ᱯᱚᱨ ᱜᱮ ᱮᱠᱫᱚᱢ ᱮᱢ ᱦᱩᱭᱩᱜᱼᱟ, ᱚᱱᱠᱟ ᱫᱚ ᱵᱟᱝ᱾ ᱧᱩ ᱵᱟᱲᱟ ᱠᱟᱛᱮ ᱠᱟᱹᱴᱤᱡ ᱚᱱᱟ ᱫᱚ ᱰᱷᱮᱠᱟ ᱩᱴᱷᱟᱹᱣ ᱠᱟᱛᱮ ᱜᱤᱫᱽᱨᱟᱹ ᱠᱚ ᱡᱟᱹᱯᱤᱫᱟᱠᱚ᱾ ᱡᱩᱫᱤ ᱜᱤᱫᱽᱨᱟᱹ ᱨᱮᱸᱜᱮᱡᱮᱭᱟ, ᱟᱡ ᱵᱮᱨᱮᱫ ᱟᱭ, ᱛᱟᱨᱯᱚᱨ ᱟᱨᱦᱚᱸ ᱧᱩ ᱦᱚᱪᱚᱭᱮ ᱯᱮ᱾ ᱱᱚᱝᱠᱟ ᱫᱚ ᱟᱞᱚᱯᱮ ᱠᱚᱨᱟᱣᱟ ᱠᱤ 2 ᱜᱷᱚᱱᱴᱟᱭ ᱡᱟᱹᱯᱤᱫ ᱠᱮᱫᱟ ᱟᱨ ᱵᱮᱨᱮᱫ ᱠᱟᱛᱮ ᱟᱨᱦᱚᱸ ᱛᱚᱣᱟᱭ ᱧᱩ ᱦᱚᱪᱚᱭᱟ, ᱚᱱᱠᱟ ᱫᱚ ᱵᱟᱝ᱾ ᱩᱱᱤᱭᱟᱜ ᱞᱟᱹᱠᱛᱤ ᱦᱤᱥᱟᱹᱵ ᱠᱟᱛᱮ ᱜᱮ ᱮᱸᱜᱟᱛ ᱛᱚᱣᱟ ᱫᱚ ᱮᱢᱟᱭ ᱦᱩᱭᱩᱜᱼᱟ᱾ ᱟᱪᱪᱷᱟ, ᱡᱚᱱᱚᱢ ᱛᱚᱨᱟ ᱠᱷᱚᱱ, ᱡᱟᱱᱟᱢᱮᱱ ᱯᱚᱨᱮ ᱠᱷᱚᱱ ᱜᱮ ᱮᱸᱜᱟᱛ ᱛᱚᱣᱟ ᱧᱩ ᱦᱚᱪᱚ ᱞᱟᱹᱠᱛᱤ ᱠᱟᱱᱟ? ᱮᱠᱫᱚᱢ᱾ ᱠᱟᱨᱚᱱ ᱱᱚᱣᱟ ᱛᱚᱣᱟ ᱵᱮᱱᱟᱣ ᱡᱟᱦᱟᱸ ᱛᱟᱦᱮᱱᱟ, ᱢᱟᱱᱮ ᱢᱮᱠᱟᱱᱤᱡᱚᱢ, ᱱᱚᱣᱟ ᱫᱚ ᱡᱟᱦᱟᱸ ᱛᱤᱱᱟᱹᱜ ᱟᱭᱳ ᱜᱤᱫᱽᱨᱟᱹᱭ ᱛᱚᱣᱟ ᱧᱩ ᱦᱚᱪᱚᱭᱟ, ᱚᱱᱟ ᱦᱤᱥᱟᱹᱵ ᱛᱮ ᱛᱚᱣᱟ ᱵᱮᱱᱟᱜᱼᱟ᱾ ᱛᱚ ᱮᱠᱫᱚᱢ ᱥᱩᱨᱩ ᱠᱷᱚᱱ ᱜᱮ ᱱᱚᱣᱟ ᱪᱮᱥᱴᱟ ᱦᱩᱭᱩᱜᱼᱟ᱾ ᱯᱨᱚᱛᱷᱚᱢ ᱫᱤᱱ ᱠᱷᱚᱱ ᱟᱞᱮ ᱞᱮ ᱞᱟᱹᱭᱟ, ᱡᱩᱫᱤ ᱱᱚᱣᱟ ᱱᱚᱨᱢᱟᱞ ᱰᱮᱞᱤᱵᱷᱟᱨᱤ ᱛᱮ ᱜᱤᱫᱽᱨᱟᱹ ᱡᱟᱱᱟᱢᱚᱜ ᱠᱟᱱᱟᱭ, ᱛᱟᱦᱞᱮ ᱥᱚᱸᱜᱮ ᱥᱚᱸᱜᱮ ᱟᱨᱟᱢᱵᱷᱚ ᱦᱩᱭᱩᱜᱼᱟ᱾ ᱟᱨ ᱡᱩᱫᱤ ᱥᱤᱡᱟᱨ ᱛᱮ ᱡᱟᱱᱟᱢᱚᱜ ᱠᱟᱱᱟᱭ ᱜᱤᱫᱽᱨᱟᱹ, ᱛᱟᱦᱞᱮ 4 ᱜᱷᱚᱱᱴᱟ ᱵᱷᱤᱛᱨᱤ ᱨᱮ ᱱᱚᱣᱟ ᱟᱨᱟᱢᱵᱷᱚ ᱦᱩᱭᱩᱜᱼᱟ᱾ ᱟᱪᱪᱷᱟ᱾ ᱡᱟᱦᱟᱸ ᱛᱤᱱᱟᱹᱜ ᱛᱟᱲᱟᱛᱟᱲᱤ ᱟᱨᱟᱢᱵᱷᱚᱜᱼᱟ, ᱩᱱᱟᱹᱜ ᱛᱟᱲᱟᱛᱟᱲᱤ ᱚᱱᱟ ᱛᱚᱣᱟ ᱵᱮᱱᱟᱣ ᱯᱨᱚᱥᱮᱥ ᱥᱴᱟᱨᱴᱚᱜᱼᱟ᱾ ᱟᱪᱪᱷᱟ᱾ ᱟᱨ ᱯᱨᱚᱛᱷᱚᱢ 24 ᱥᱮ 48 ᱜᱷᱚᱱᱴᱟ ᱫᱷᱟᱹᱨᱤᱡ ᱚᱱᱟ ᱫᱚ ᱡᱟᱦᱟᱸ ᱛᱚᱣᱟ ᱦᱤᱡᱩᱜᱼᱟ, ᱚᱱᱟ ᱫᱚ ᱯᱩᱸᱰ ᱵᱟᱭ ᱦᱩᱭᱩᱜᱼᱟ, ᱮᱠᱫᱚᱢ ᱫᱟᱜ ᱞᱮᱠᱟ ᱦᱩᱭ ᱫᱟᱲᱮᱭᱟᱜᱼᱟ᱾ ᱚᱱᱟ ᱦᱚᱸ ᱧᱩ ᱟᱹᱰᱤ ᱞᱟᱹᱠᱛᱤ, ᱡᱷᱚᱛᱚ ᱠᱷᱚᱱ ᱞᱟᱹᱠᱛᱤ, ᱚᱱᱟ ᱫᱚ ᱟᱞᱮ ᱞᱮ ᱞᱟᱹᱭᱟ ᱠᱳᱞᱳᱥᱴᱨᱟᱢ᱾ ᱚᱱᱟᱨᱮ ᱟᱹᱰᱤ ᱜᱚᱴᱟᱝ ᱮᱱᱴᱤᱵᱚᱰᱤᱡ ᱠᱚ ᱛᱟᱦᱮᱱᱟ, ᱡᱟᱦᱟᱸ ᱜᱤᱫᱽᱨᱟᱹ ᱠᱚᱣᱟᱜ ᱵᱷᱚᱵᱤᱥᱥᱚᱛ ᱨᱮᱱᱟᱜ ᱢᱟᱱᱮ ᱤᱢᱤᱭᱩᱱᱤᱴᱤ ᱵᱟᱲᱦᱟᱣ ᱞᱟᱹᱜᱤᱫ ᱚᱱᱟ ᱠᱟᱹᱢᱤ ᱛᱮ ᱦᱤᱡᱩᱜᱼᱟ᱾ ᱨᱳᱜᱽ ᱠᱚ, ᱛᱟᱭᱚᱢ ᱫᱟᱨᱟᱢ ᱨᱳᱜᱽ ᱠᱚ ᱴᱮᱠᱟᱣ ᱫᱟᱨᱟᱢ ᱞᱟᱹᱜᱤᱫ ᱛᱮ ᱱᱚᱣᱟ ᱫᱚ ᱟᱹᱰᱤ ᱢᱟᱨᱟᱝ ᱢᱤᱫᱴᱟᱝ ᱯᱟᱣᱟᱨ ᱮ ᱥᱤᱨᱡᱟᱹᱣᱟ᱾ ᱟᱹᱰᱤ ᱢᱟᱨᱟᱝ᱾ ᱟᱪᱪᱷᱟ, ᱢᱚᱱᱮ ᱠᱟᱜ ᱢᱮ ᱡᱩᱫᱤ ᱮᱸᱜᱟᱛ ᱛᱚᱣᱟ ᱡᱟᱦᱟᱸ ᱛᱤᱱᱟᱹᱜ ᱞᱟᱹᱠᱛᱤᱜ ᱠᱟᱱᱟ, ᱩᱱᱟᱹᱜ ᱡᱩᱫᱤ ᱜᱤᱫᱽᱨᱟᱹ ᱵᱟᱭ ᱧᱟᱢᱮᱫ ᱠᱷᱟᱱ, ᱩᱱ ᱫᱚ ᱪᱮᱫ ᱪᱤᱠᱟᱹᱭ ᱛᱮᱱᱟᱜ ᱢᱮᱱᱟᱜᱼᱟ? ᱟᱪᱪᱷᱟ, ᱱᱚᱣᱟ ᱞᱟᱦᱟᱛᱮ ᱧᱮᱞ ᱦᱩᱭᱩᱜᱼᱟ ᱡᱮ ᱟᱭᱳ ᱴᱷᱤᱠ ᱵᱷᱟᱵᱮ ᱚᱱᱟ ᱛᱚᱣᱟᱭ ᱧᱩ ᱦᱚᱪᱚᱭ ᱥᱮ ᱠᱟᱱᱟ ᱵᱟᱝ᱾ ᱟᱹᱰᱤ ᱥᱚᱢᱚᱭ ᱦᱩᱭ ᱫᱟᱲᱮᱭᱟᱜᱼᱟ ᱟᱭᱳ ᱴᱷᱤᱠ ᱴᱷᱟᱠ ᱯᱚᱥᱪᱟᱨ, ᱡᱟᱦᱟᱸ ᱞᱮᱠᱟ ᱯᱚᱡᱤᱥᱚᱱ ᱨᱮ ᱜᱤᱫᱽᱨᱟᱹ ᱥᱟᱵ ᱠᱟᱛᱮ ᱧᱩ ᱦᱩᱭᱩᱜ ᱠᱟᱱᱟ, ᱚᱱᱟ ᱵᱷᱟᱜᱮ ᱴᱷᱤᱠ ᱵᱟᱭ ᱧᱩ ᱦᱚᱪᱚᱭᱮ ᱠᱟᱱᱟ᱾ ᱚᱱᱟ ᱠᱷᱟᱹᱛᱤᱨ ᱛᱮ ᱚᱱᱟ ᱛᱚᱣᱟ ᱦᱚᱸ ᱵᱷᱟᱜᱮ ᱴᱷᱤᱠ ᱵᱟᱭ ᱵᱮᱱᱟᱜ ᱠᱟᱱᱟ᱾ ᱟᱪᱪᱷᱟ᱾ ᱚᱱᱟ ᱢᱤᱫᱴᱮᱡ ᱦᱩᱭ ᱫᱟᱲᱮᱭᱟᱜᱼᱟ᱾ ᱟᱨ ᱠᱤᱪᱷᱩ ᱠᱤᱪᱷᱩ ᱡᱟᱭᱜᱟ ᱧᱮᱞᱚᱜᱼᱟ, ᱡᱩᱫᱤ ᱡᱟᱦᱟᱱᱟᱜ ᱚᱱᱟ ᱛᱚᱣᱟ, ᱢᱟᱱᱮ ᱱᱤᱯᱤᱞ ᱠᱚᱨᱮ ᱡᱟᱦᱟᱱᱟᱜ ᱯᱨᱚᱵᱞᱮᱢ ᱠᱚ ᱛᱟᱦᱮᱱᱟ, ᱚᱱᱟ ᱠᱷᱟᱹᱛᱤᱨ ᱟᱹᱰᱤ ᱥᱚᱢᱚᱭ ᱛᱚᱣᱟ ᱵᱷᱟᱜᱮ ᱴᱷᱤᱠ ᱵᱟᱭ ᱦᱮᱡ ᱫᱟᱲᱮᱭᱟᱜᱼᱟ ᱥᱮ ᱜᱤᱫᱽᱨᱟᱹ ᱵᱟᱭ ᱴᱟᱱᱟᱣ ᱫᱟᱲᱮᱭᱟᱜᱼᱟ᱾ ᱛᱚ ᱚᱱᱟ ᱯᱨᱚᱵᱞᱮᱢ ᱡᱩᱫᱤ ᱛᱟᱦᱮᱱᱟ, ᱚᱱᱟ ᱞᱟᱦᱟᱛᱮ ᱰᱟᱠᱛᱟᱨ ᱨᱮᱱᱟᱜ ᱯᱚᱨᱟᱢᱚᱨᱥᱚ ᱦᱟᱛᱟᱣ ᱞᱟᱹᱠᱛᱤᱭᱟ᱾ ᱟᱨ ᱜᱤᱫᱽᱨᱟᱹ ᱵᱷᱟᱜᱮ ᱴᱷᱤᱠ ᱥᱟᱵ ᱠᱟᱛᱮ ᱛᱚᱣᱟ ᱧᱩ ᱦᱚᱪᱚᱭ ᱦᱩᱭᱩᱜᱼᱟ᱾ ᱚᱱᱟ ᱥᱚᱛᱛᱮ ᱡᱩᱫᱤ ᱵᱟᱭ ᱦᱤᱡᱩᱜ ᱠᱟᱱ ᱠᱷᱟᱱ, ᱛᱟᱦᱚᱞᱮ ᱰᱟᱠᱛᱟᱨ ᱨᱮᱱᱟᱜ ᱯᱚᱨᱟᱢᱚᱨᱥᱚ ᱦᱟᱛᱟᱣ ᱦᱩᱭᱩᱜᱼᱟ᱾ ᱟᱪᱪᱷᱟ, ᱜᱤᱫᱽᱨᱟᱹ ᱠᱚ ᱛᱩᱯᱩ ᱯᱷᱟᱨᱪᱟ ᱥᱮ ᱩᱱᱠᱩ ᱡᱚᱫ ᱥᱟᱯᱷᱟ ᱠᱚ ᱛᱤᱱᱟᱹᱜ ᱩᱢᱮᱨ ᱠᱷᱚᱱ ᱞᱟᱹᱠᱛᱤ ᱠᱟᱱᱟ? ᱜᱤᱫᱽᱨᱟᱹ ᱠᱚ ᱡᱟᱦᱟᱸ ᱠᱚ ᱡᱚᱠᱷᱚᱱ ᱡᱚᱱᱚᱢᱚᱜ ᱠᱟᱱᱟ ᱠᱚ, ᱩᱱᱠᱩ ᱫᱚ ᱢᱤᱫᱴᱟᱝ ᱟᱞᱟᱫᱟ ᱯᱚᱨᱤᱵᱮᱥ ᱠᱟᱛᱮ ᱠᱚ ᱦᱤᱡᱩᱜ ᱠᱟᱱᱟ᱾ ᱟᱭᱳᱣᱟᱜ ᱦᱚᱲᱢᱚ ᱨᱮ ᱢᱤᱫᱴᱟᱝ ᱯᱚᱨᱤᱵᱮᱥ ᱛᱟᱦᱮᱱᱟ, ᱵᱟᱦᱨᱮ ᱡᱚᱠᱷᱚᱱ ᱠᱚ ᱦᱤᱡᱩᱜ ᱠᱟᱱᱟ, ᱚᱱᱟ ᱫᱚ ᱨᱟᱵᱟᱝ ᱯᱚᱨᱤᱵᱮᱥ ᱨᱮᱠᱚ ᱦᱤᱡᱩᱜ ᱠᱟᱱᱟ᱾ ᱟᱭᱳ ᱦᱚᱲᱢᱚ ᱫᱚ ᱜᱚᱨᱚᱢ ᱯᱚᱨᱤᱵᱮᱥ ᱨᱮᱠᱚ ᱛᱟᱦᱮᱱᱟ, ᱩᱨᱜᱩᱢ ᱨᱮᱠᱚ ᱛᱟᱦᱮᱱᱟ᱾ ᱛᱚ ᱚᱱᱟᱛᱮ ᱟᱞᱮ ᱞᱮ ᱞᱟᱹᱭᱟ, ᱮᱠᱫᱚᱢ ᱡᱟᱱᱟᱢ ᱠᱷᱚᱱ ᱥᱚᱸᱜᱮ ᱥᱚᱸᱜᱮ 7 ᱫᱤᱱ ᱵᱷᱤᱛᱨᱤ ᱫᱚ ᱜᱤᱫᱽᱨᱟᱹ ᱠᱚ ᱛᱩᱯᱩ ᱯᱷᱟᱨᱪᱟ ᱨᱮᱱᱟᱜ ᱫᱚᱨᱠᱟᱨ ᱵᱟᱹᱱᱩᱜᱼᱟ᱾ 7 ᱫᱤᱱ ᱦᱟᱹᱵᱤᱡ ᱫᱚ ᱞᱟᱹᱠᱛᱤ ᱵᱟᱹᱱᱩᱜᱼᱟ᱾ ᱞᱟᱹᱠᱛᱤ ᱵᱟᱹᱱᱩᱜᱼᱟ᱾ ᱱᱮᱥᱮᱥᱟᱨᱤ ᱵᱟᱝ ᱠᱟᱱᱟ᱾ ᱦᱮᱸ, ᱪᱮᱫᱟᱜ ᱥᱮ ᱩᱱᱠᱩ ᱢᱤᱫᱴᱟᱝ ᱩᱨᱜᱩᱢ ᱯᱚᱨᱤᱵᱮᱥ ᱠᱷᱚᱱ ᱨᱟᱵᱟᱝ ᱯᱚᱨᱤᱵᱮᱥ ᱨᱮᱠᱚ ᱦᱤᱡᱩᱜ ᱠᱟᱱᱟ, ᱟᱞᱮ ᱞᱮ ᱞᱟᱹᱭᱟ ᱱᱚᱣᱟ ᱦᱟᱭᱯᱳᱛᱷᱟᱨᱢᱤᱭᱟ ᱠᱚᱱᱰᱤᱥᱚᱱ᱾ ᱥᱟᱝ ᱥᱟᱝ ᱛᱮ ᱩᱢ ᱞᱮᱠᱷᱟᱱ ᱜᱤᱫᱽᱨᱟᱹ ᱠᱚ ᱡᱟᱦᱟᱸ ᱜᱚᱨᱚᱢ ᱯᱚᱨᱤᱵᱮᱥ ᱠᱷᱚᱱ ᱠᱚ ᱦᱤᱡᱩᱜ ᱠᱟᱱᱟ, ᱩᱱᱠᱩᱣᱟᱜ ᱴᱮᱢᱯᱟᱨᱮᱪᱟᱨ ᱠᱚᱢ ᱦᱩᱭ ᱫᱟᱲᱮᱭᱟᱜᱼᱟ᱾ ᱟᱨ ᱡᱟᱦᱟᱸᱛᱮ ᱚᱱᱟ, ᱩᱱᱠᱩ ᱫᱚ ᱪᱟᱢᱲᱟ ᱪᱮᱛᱟᱱ ᱨᱮ ᱢᱤᱫᱴᱟᱝ ᱯᱨᱚᱴᱮᱠᱴᱤᱵᱷ ᱞᱮᱭᱟᱨ ᱛᱟᱦᱮᱱᱟ, ᱚᱱᱟ ᱠᱚ ᱞᱟᱹᱭᱟ ᱵᱷᱟᱨᱱᱤᱠᱥ᱾ ᱚᱱᱟ ᱯᱨᱚᱴᱮᱠᱥᱚᱱ ᱮᱢᱚᱜᱼᱟ ᱵᱟᱦᱨᱮ ᱠᱷᱚᱱᱟᱜ ᱚᱱᱟ ᱴᱷᱟᱱᱰᱟ ᱚᱭᱮᱫᱟᱨ ᱠᱷᱚᱱ ᱵᱟᱧᱪᱟᱣ ᱞᱟᱹᱜᱤᱫ᱾ ᱛᱚ ᱚᱱᱟ, ᱢᱟᱱᱮ, ᱚᱱᱟ ᱦᱚᱸ ᱡᱟᱛᱮ ᱛᱟᱦᱮᱱᱟ, ᱚᱱᱟ ᱞᱟᱹᱜᱤᱫ 7 ᱫᱤᱱ ᱵᱷᱤᱛᱨᱤ ᱫᱚ ᱩᱢ ᱨᱮᱱᱟᱜ ᱞᱟᱹᱠᱛᱤ ᱵᱟᱹᱱᱩᱜᱼᱟ᱾ ᱚᱱᱟ ᱯᱚᱨᱮ ᱦᱚᱯᱛᱟ ᱨᱮ 2-3 ᱫᱤᱱ ᱩᱨᱜᱩᱢ ᱫᱟᱜ ᱛᱮ, ᱦᱟᱞᱠᱟ ᱩᱨᱜᱩᱢ ᱫᱟᱜ ᱛᱮ, ᱢᱚᱴᱟᱢᱩᱴᱤ ᱩᱨᱜᱩᱢ ᱫᱟᱜ ᱛᱮ ᱯᱩᱪᱷᱟᱹᱣ ᱠᱚ ᱜᱟᱱᱚᱜ ᱜᱮᱭᱟ᱾ ᱠᱷᱟᱥ ᱵᱚᱞᱛᱮ ᱡᱟᱦᱟᱸ ᱦᱟᱛᱞᱟᱜ ᱠᱟᱱᱟ ᱞᱟᱛᱟᱨ ᱨᱮ, ᱡᱟᱸᱜᱟ ᱠᱚ ᱵᱷᱤᱛᱨᱤ ᱨᱮ, ᱚᱱᱟ ᱯᱷᱟᱸᱠ ᱠᱚ ᱡᱟᱦᱟᱸ ᱨᱮ ᱤᱭᱟᱹ ᱦᱩᱭᱩᱜᱼᱟ᱾ ᱟᱪᱪᱷᱟ, ᱜᱚᱡ ᱫᱟᱜ ᱛᱮ ᱵᱟᱝᱠᱷᱟᱱ ᱩᱨᱜᱩᱢ ᱫᱟᱜ ᱛᱮ ᱩᱱᱠᱩ ᱫᱚ ᱡᱚᱫ ᱜᱟᱱᱚᱜᱼᱟ᱾ ᱡᱚᱫ, 7 ᱫᱤᱱ ᱯᱚᱨ᱾ ᱟᱪᱪᱷᱟ, ᱟᱨ ᱱᱤᱭᱟᱹ ᱫᱟᱜ ᱨᱮ ᱛᱩᱯᱩ ᱚᱠᱛᱚ ᱟᱹᱰᱤ ᱦᱚᱲ ᱱᱚᱝᱠᱟ ᱦᱚᱸ ᱟᱹᱛᱩ ᱫᱤᱥᱚᱢ ᱨᱮ ᱧᱮᱞᱚᱜᱚᱜᱼᱟ ᱡᱮ ᱥᱟᱥᱟᱝ ᱠᱚᱠᱚ ᱞᱟᱜᱟᱣᱟᱜ ᱠᱟᱱ ᱛᱟᱵᱚᱱᱟ᱾ ᱟᱨ ᱱᱚᱣᱟ ᱫᱚ ᱛᱤᱱᱟᱹᱜ ᱜᱟᱱ? ᱱᱚᱣᱟ ᱠᱚᱫᱚ ᱢᱟᱱᱮ ᱥᱟᱭᱮᱱᱴᱤᱯᱷᱤᱠ ᱫᱚᱨ ᱛᱮ ᱟᱞᱮ ᱫᱚ ᱢᱟᱱᱟ ᱜᱮᱭᱟᱞᱮ᱾ ᱜᱤᱫᱽᱨᱟᱹ ᱪᱟᱢᱲᱟ ᱠᱚ, ᱡᱟᱦᱟᱸ ᱪᱟᱢᱲᱟ ᱠᱚ ᱥᱤᱠ ᱥᱠᱤᱱ ᱡᱟᱦᱟᱸ ᱛᱟᱦᱮᱱᱟ, ᱩᱱᱠᱩᱣᱟᱜ ᱫᱚ ᱢᱟᱱᱮ ᱥᱮᱬᱟ ᱦᱚᱲ ᱠᱷᱚᱱ ᱟᱞᱟᱫᱟ ᱛᱟᱦᱮᱱᱟ, ᱟᱹᱰᱤ ᱥᱮᱱᱥᱤᱴᱤᱵᱷ ᱛᱟᱦᱮᱱ ᱛᱟᱠᱚᱣᱟ, ᱱᱚᱨᱚᱢ ᱛᱟᱦᱮᱱ ᱛᱟᱠᱚᱣᱟ᱾ ᱛᱚ ᱚᱱᱟᱛᱮ ᱵᱟᱦᱨᱮ ᱨᱮᱱᱟᱜ ᱡᱤᱱᱤᱥ, ᱡᱟᱦᱟᱸ ᱡᱤᱱᱤᱥ ᱚᱱᱟ ᱟᱵᱚ ᱵᱟᱵᱚ ᱵᱟᱲᱟᱭᱟ ᱥᱮ ᱚᱱᱟ ᱡᱟᱦᱟᱸ ᱥᱮᱫ ᱮᱞᱟᱨᱡᱤ ᱦᱩᱭ ᱫᱟᱲᱮᱭᱟᱜᱼᱟ ᱥᱮ ᱵᱟᱝ, ᱚᱱᱟ ᱫᱚ ᱵᱟᱝ ᱞᱟᱜᱟᱣ ᱜᱮ ᱞᱟᱹᱠᱛᱤᱭᱟ᱾ ᱱᱚᱨᱚᱢ ᱱᱚᱨᱢᱟᱞ ᱩᱨᱜᱩᱢ ᱫᱟᱜ ᱛᱮ ᱥᱤᱛᱩᱝ ᱨᱮ ᱫᱚᱦᱚ ᱠᱟᱛᱮ ᱵᱟ ᱦᱟᱞᱠᱟ ᱜᱚᱨᱚᱢ ᱠᱟᱛᱮ ᱚᱱᱟᱛᱮ ᱯᱳᱪᱷᱟ ᱯᱳᱪᱷᱤ ᱜᱮ ᱵᱮᱥᱟ᱾ ᱟᱪᱪᱷᱟ, ᱟᱨ ᱛᱟᱦᱞᱮ ᱦᱚᱲᱢᱚ ᱨᱮ ᱥᱩᱱᱩᱢ ᱠᱚ, ᱥᱟᱵᱚᱱ ᱠᱚ, ᱚᱱᱟ ᱠᱚᱫᱚ? ᱟᱪᱪᱷᱟ, ᱥᱩᱱᱩᱢ ᱠᱚᱦᱚᱸ ᱟᱞᱮ ᱛᱩᱲᱤ ᱥᱩᱱᱩᱢ ᱥᱮ ᱡᱟᱦᱟᱱᱟᱜ ᱥᱩᱱᱩᱢ ᱡᱟᱦᱟᱸ ᱟᱵᱚ ᱱᱚᱨᱢᱟᱞ ᱵᱚᱱ ᱵᱮᱵᱚᱦᱟᱨᱟ, ᱚᱱᱟ ᱫᱚ ᱜᱤᱫᱽᱨᱟᱹ ᱠᱚ ᱪᱮᱛᱟᱱ ᱨᱮ ᱵᱟᱝ ᱞᱟᱜᱟᱣ ᱜᱮ ᱵᱮᱥᱟ᱾ ᱠᱟᱨᱚᱱ ᱚᱱᱟ ᱜᱮ ᱜᱤᱫᱽᱨᱟᱹ ᱪᱟᱢᱲᱟ ᱫᱚ ᱟᱹᱰᱤ ᱱᱚᱨᱚᱢ ᱛᱟᱦᱮᱱᱟ, ᱟᱹᱰᱤ ᱥᱮᱱᱥᱤᱴᱤᱵᱷ ᱛᱟᱦᱮᱱᱟ᱾ ᱡᱩᱫᱤ ᱞᱟᱜᱟᱣ ᱦᱩᱭᱩᱜ ᱜᱮᱭᱟ, ᱛᱟᱦᱞᱮ ᱰᱟᱠᱛᱟᱨ ᱨᱮᱱᱟᱜ ᱯᱚᱨᱟᱢᱚᱨᱥᱚ, ᱯᱤᱰᱤᱭᱟᱴᱨᱤᱥᱤᱭᱟᱱ ᱡᱟᱦᱟᱸ ᱠᱚ ᱢᱮᱛᱟ ᱠᱚ, ᱩᱱᱠᱩ ᱯᱚᱨᱟᱢᱚᱨᱥᱚ ᱦᱟᱛᱟᱣ ᱠᱟᱛᱮ ᱞᱟᱜᱟᱣ ᱯᱮ, ᱞᱟᱜᱟᱣ ᱫᱟᱲᱮᱭᱟᱜᱼᱟ, ᱠᱤᱱᱛᱩ ᱩᱱᱟᱹᱜ ᱱᱮᱥᱮᱥᱟᱨᱤ ᱵᱟᱝ ᱠᱟᱱᱟ᱾ ᱟᱨ ᱡᱩᱫᱤ ᱩᱢ ᱵᱟᱲᱟ ᱠᱟᱛᱮ ᱡᱩᱫᱤ ᱠᱨᱤᱢ ᱠᱚ ᱞᱟᱜᱟᱣ ᱜᱟᱱᱚᱜ ᱜᱮᱭᱟ, ᱚᱱᱟ ᱦᱚᱸ ᱡᱟᱦᱟᱸᱛᱮ ᱮᱠᱫᱚᱢ ᱜᱤᱫᱽᱨᱟᱹ ᱠᱚᱣᱟᱜ ᱞᱟᱹᱜᱤᱫ ᱡᱟᱦᱟᱸ ᱵᱮᱱᱟᱜᱼᱟ, ᱚᱱᱟ ᱰᱟᱠᱛᱟᱨᱟᱜ ᱯᱚᱨᱟᱢᱚᱨᱥᱚ ᱦᱟᱛᱟᱣ ᱠᱟᱛᱮ ᱜᱮ ᱞᱟᱜᱟᱣ ᱫᱚ ᱵᱮᱥ᱾ ᱟᱪᱪᱷᱟ, ᱚᱱᱠᱟᱱᱟᱜ ᱥᱟᱵᱚᱱ ᱠᱚ, ᱠᱨᱤᱢ ᱠᱚ, ᱚᱱᱟ ᱠᱚᱦᱚᱸ ᱜᱤᱫᱽᱨᱟᱹ ᱠᱚ ᱞᱟᱹᱜᱤᱫ ᱵᱷᱤᱱᱟᱹ ᱛᱮ ᱵᱮᱱᱟᱜ ᱠᱟᱱᱟ᱾ ᱟᱪᱪᱷᱟ, ᱟᱨ ᱤᱱᱠᱟᱹ ᱛᱮᱜᱮ ᱨᱮᱜᱩᱞᱟᱨᱞᱤ ᱫᱤᱱᱟᱹᱢ ᱞᱮᱠᱟᱜᱮ ᱞᱟᱹᱠᱛᱤ ᱢᱟᱪᱷᱟ ᱡᱚᱫ ᱯᱷᱟᱨᱪᱟ ᱞᱮᱠᱚ ᱠᱷᱟᱱ ᱫᱚ ᱩᱱᱟᱹᱜ ᱫᱚ ᱦᱚᱲᱢᱚ ᱨᱮ ᱩᱱᱟᱹᱜ ᱢᱟᱹᱭᱞᱟᱹ ᱠᱚᱦᱚᱸ ᱵᱟᱝ ᱵᱟᱹᱭᱥᱟᱹᱜ ᱠᱟᱱ ᱜᱮᱭᱟ᱾ ᱦᱳᱭ᱾ ᱱᱤᱭᱟᱹ ᱛᱟᱭᱚᱢ ᱫᱚ ᱞᱟᱹᱭ ᱢᱮ, ᱱᱚᱜᱼᱚᱭ ᱡᱮ ᱢᱤᱫ ᱪᱟᱸᱫᱚ ᱡᱟᱦᱟᱸᱭ ᱞᱮᱵᱮᱫ ᱠᱮᱫ ᱩᱱᱤ ᱵᱟᱞᱮ ᱜᱤᱫᱽᱨᱟᱹ, ᱢᱤᱫ ᱪᱟᱸᱫᱚ ᱠᱷᱚᱱᱟᱜ ᱡᱟᱦᱟᱸ 3 ᱪᱟᱸᱫᱚ, ᱱᱚᱜᱼᱚ ᱱᱚᱣᱟ ᱩᱢᱮᱨ ᱨᱮ, ᱱᱤᱭᱟᱹ ᱩᱢᱮᱨ ᱨᱮᱱᱟᱜ ᱡᱚᱛᱚᱱ ᱡᱚᱜᱟᱣ ᱪᱮᱫ ᱞᱮᱠᱟ ᱦᱩᱭᱩᱜ ᱞᱟᱹᱠᱛᱤ ᱠᱟᱱᱟ? ᱱᱤᱭᱟᱹ ᱩᱢᱮᱨ ᱨᱮᱫᱚ ᱜᱤᱫᱽᱨᱟᱹ ᱠᱚᱫᱚ ᱨᱳᱡᱽ, ᱢᱟᱱᱮ ᱰᱮᱞᱤ ᱛᱩᱯᱩ ᱠᱚ ᱜᱟᱱᱚᱜ ᱜᱮᱭᱟ᱾ ᱦᱮᱸ, ᱟᱨ ᱠᱨᱤᱢ ᱞᱳᱥᱚᱱ ᱠᱚᱦᱚᱸ ᱡᱟᱦᱟᱸ ᱰᱟᱠᱛᱟᱨ ᱯᱟᱨᱢᱤᱥᱚᱱ ᱦᱤᱥᱟᱹᱵ ᱛᱮ ᱚᱱᱟ ᱠᱚᱦᱚᱸ ᱜᱟᱱᱚᱜ ᱜᱮᱭᱟ᱾ ᱞᱮᱠᱤᱱ ᱡᱚᱢ ᱧᱩ ᱫᱚ ᱮᱠᱫᱚᱢ ᱜᱮ ᱟᱭᱳᱣᱟᱜ ᱛᱚᱣᱟ᱾ ᱟᱪᱪᱷᱟ᱾ ᱚᱱᱟ ᱜᱮ, ᱡᱚᱢ ᱫᱚ ᱚᱱᱟ ᱜᱮ ᱛᱟᱦᱮᱱ ᱛᱟᱠᱚᱣᱟ᱾ ᱟᱪᱪᱷᱟ᱾ ᱟᱨ ᱫᱟᱜ ᱠᱚᱠᱚ ᱧᱩᱭᱟ ᱥᱮ ᱵᱟᱝ? ᱵᱟᱝ᱾ 6 ᱢᱟᱹᱦᱤᱱᱟᱹ ᱯᱚᱨᱡᱚᱱᱛᱚ ᱮᱠᱫᱚᱢ ᱫᱟᱜ ᱫᱚ ᱮᱠᱫᱚᱢ ᱜᱮ ᱵᱟᱝ ᱞᱟᱹᱠᱛᱤ ᱠᱟᱱᱟ᱾ ᱛᱚᱣᱟ, ᱟᱭᱳᱣᱟᱜ ᱛᱚᱣᱟ ᱨᱮᱜᱮ ᱡᱷᱚᱛᱚ ᱨᱚᱠᱚᱢ ᱫᱟᱜ ᱨᱮᱱᱟᱜ ᱡᱟᱦᱟᱸ ᱢᱮᱱ ᱡᱤᱱᱤᱥ ᱠᱚ ᱛᱟᱦᱮᱱᱟ᱾ ᱟᱪᱪᱷᱟ, 6 ᱪᱟᱸᱫᱚ ᱩᱢᱮᱨ ᱦᱟᱹᱵᱤᱡ ᱫᱚ ᱫᱟᱜ ᱦᱚᱸ ᱵᱟᱝ ᱞᱟᱹᱠᱛᱤᱜᱼᱟ? ᱮᱠᱫᱚᱢ ᱜᱮ ᱵᱟᱝ᱾ ᱟᱪᱪᱷᱟ, ᱟᱨ 3 ᱪᱟᱸᱫᱚ ᱯᱚᱨᱮ ᱫᱚ? 3 ᱪᱟᱸᱫᱚ ᱯᱚᱨᱮ ᱦᱚᱸ ᱫᱟᱜ ᱫᱚ ᱟᱞᱮ ᱵᱟᱞᱮ ᱞᱟᱹᱭᱟ᱾ ᱡᱩᱫᱤ ᱡᱟᱦᱟᱸᱭ ᱜᱤᱫᱽᱨᱟᱹ ᱠᱚ, ᱡᱟᱦᱟᱸ ᱡᱩᱫᱤ ᱞᱟᱡ ᱵᱟᱝ ᱯᱮᱨᱮᱡᱚᱜ ᱠᱟᱱ ᱛᱟᱠᱚᱣᱟ ᱛᱚᱣᱟ ᱛᱮ, ᱥᱮ ᱟᱭᱳᱣᱟᱜ ᱛᱚᱣᱟ ᱩᱱᱟᱹᱜ ᱡᱟᱦᱟᱸ ᱛᱤᱱᱟᱹᱜ ᱞᱟᱹᱠᱛᱤ ᱩᱱᱟᱹᱜ ᱵᱟᱭ ᱦᱩᱭᱩᱜ ᱠᱟᱱᱟ, ᱜᱤᱫᱽᱨᱟᱹ ᱞᱟᱡ ᱵᱟᱝ ᱯᱮᱨᱮᱡᱚᱜ ᱠᱟᱱ ᱛᱟᱭᱟ, ᱨᱟᱜ ᱫᱟᱭ, ᱛᱟᱦᱚᱞᱮ ᱰᱟᱠᱛᱟᱨᱟᱜ ᱯᱚᱨᱟᱢᱚᱨᱥᱚ ᱦᱟᱛᱟᱣ ᱠᱟᱛᱮ ᱡᱟᱦᱟᱸ ᱯᱮᱠᱮᱡᱽ ᱯᱷᱩᱰ ᱡᱩᱫᱤ ᱱᱤᱦᱟᱹᱛ ᱞᱟᱹᱠᱛᱤᱜ ᱠᱷᱟᱱ ᱮᱢ ᱜᱟᱱᱚᱜᱼᱟ᱾ ᱠᱤᱱᱛᱩ ᱚᱱᱟ ᱡᱟᱦᱟᱸ ᱜᱤᱫᱽᱨᱟᱹ ᱡᱚᱢᱟᱜ ᱡᱟᱦᱟᱸ ᱨᱮ ᱢᱮᱱᱟᱜᱼᱟ, ᱚᱱᱟ ᱠᱚᱫᱚ ᱮᱠᱫᱚᱢ ᱞᱚᱞᱚ ᱫᱟᱜ ᱛᱮ ᱦᱮᱰᱮᱡ ᱠᱟᱛᱮ ᱥᱴᱮᱨᱤᱞᱟᱭᱤᱡᱽ ᱦᱩᱭᱩᱜᱼᱟ᱾ ᱵᱳᱛᱚᱞ ᱠᱚ ᱭᱟ ᱪᱟᱢᱚᱪ ᱠᱚ, ᱚᱱᱟ ᱫᱚ ᱟᱹᱰᱤ ᱥᱴᱮᱨᱤᱞᱟᱭᱤᱡᱽ ᱠᱟᱛᱮ ᱚᱱᱠᱟ ᱥᱟᱯᱷᱟ ᱛᱤ ᱛᱮ ᱵᱮᱱᱟᱣ ᱞᱟᱹᱠᱛᱤᱜᱼᱟ᱾ ᱛᱚ ᱚᱱᱟ ᱯᱨᱤᱠᱚᱥᱚᱱ ᱠᱚ ᱦᱟᱛᱟᱣ ᱦᱩᱭᱩᱜᱼᱟ᱾ ᱜᱤᱫᱽᱨᱟᱹ ᱮᱸᱜᱟᱛ ᱡᱚᱠᱷᱚᱱ ᱩᱱᱤ ᱛᱚᱣᱟᱭ ᱧᱩ ᱦᱚᱪᱚᱭᱮ ᱠᱟᱱᱟ, ᱩᱱ ᱦᱚᱸ ᱟᱭᱟᱜ ᱛᱤ ᱠᱚ ᱚᱱᱠᱟ ᱞᱮᱠᱟ ᱜᱮ ᱥᱟᱯᱷᱟ ᱥᱟᱹᱯᱷᱤ ᱦᱩᱭᱩᱜᱼᱟ᱾ ᱮᱠᱫᱚᱢ, ᱮᱠᱫᱚᱢ᱾ ᱟᱪᱪᱷᱟ, ᱡᱟᱦᱟᱸ ᱪᱟᱢᱚᱪ ᱠᱚᱛᱮ ᱡᱚᱢᱮᱫ ᱟᱭ, ᱤᱱᱟᱹ ᱠᱚᱦᱚᱸ ᱞᱚᱞᱚ ᱫᱟᱜ ᱛᱮ ᱟᱹᱨᱩᱵ ᱦᱩᱭᱩᱜᱼᱟ᱾ ᱮᱠᱫᱚᱢ᱾ ᱮᱱᱠᱷᱟᱱ ᱫᱚ ᱱᱚᱣᱟ ᱡᱟᱦᱟᱸ ᱯᱷᱩᱰ ᱯᱚᱭᱡᱚᱱᱤᱝ ᱨᱮᱱᱟᱜ ᱪᱟᱱᱥ ᱠᱚᱢᱚᱜᱼᱟ, ᱥᱮ ᱪᱮᱫ ᱞᱮᱠᱟ? ᱮᱠᱫᱚᱢ᱾ ᱮᱸᱜᱟᱛ ᱛᱚᱣᱟ ᱵᱮᱜᱚᱨ ᱟᱨ ᱮᱴᱟᱜᱟᱜ ᱡᱚᱢᱟᱜ ᱠᱚ, ᱤᱱᱟᱹ ᱠᱚᱫᱚ ᱚᱠᱟ ᱩᱢᱮᱨ ᱠᱷᱚᱱ ᱮᱢᱟᱭ ᱠᱟᱱᱟ? ᱟᱪᱪᱷᱟ, ᱱᱚᱣᱟ ᱫᱚᱞᱮ ᱟᱨᱟᱢᱵᱷᱚᱭᱟ 6 ᱢᱟᱹᱦᱤᱱᱟᱹ ᱯᱚᱨᱮ᱾ 6 ᱢᱟᱹᱦᱤᱱᱟᱹ ᱠᱷᱚᱱ ᱯᱚᱨᱡᱚᱱᱛᱚ, 6 ᱪᱟᱸᱫᱚ ᱯᱚᱨᱡᱚᱱᱛᱚ ᱟᱞᱮ ᱫᱚ ᱮᱠᱫᱚᱢ ᱟᱭᱳᱣᱟᱜ ᱛᱚᱣᱟ ᱜᱮ ᱮᱢ ᱞᱟᱹᱠᱛᱤᱜᱼᱟ᱾ ᱡᱟᱦᱟᱸ ᱠᱚ ᱟᱞᱮ ᱞᱮ ᱞᱟᱹᱭᱟ ᱮᱠᱥᱠᱞᱩᱥᱤᱵᱷ ᱵᱨᱮᱥᱴ ᱯᱷᱤᱰᱤᱝ᱾ ᱱᱚᱣᱟ ᱪᱮᱛᱟᱱ ᱨᱮ ᱚᱱᱟ ᱯᱷᱤᱭᱩᱪᱟᱨ ᱨᱮ ᱛᱤᱱᱟᱹᱜ ᱩᱱᱟᱹᱜ ᱢᱟᱱᱮ ᱨᱳᱜᱽ ᱯᱨᱚᱛᱤᱨᱳᱫᱷ ᱠᱷᱚᱢᱚᱛᱟ ᱵᱮᱱᱟᱜ ᱛᱟᱭᱟ, ᱚᱱᱟ ᱱᱤᱨᱵᱷᱚᱨᱟᱭ᱾ ᱛᱚ ᱤᱱᱟᱹ ᱛᱟᱭᱚᱢ 6 ᱢᱟᱹᱦᱤᱱᱟᱹ ᱡᱮ 6 ᱪᱟᱸᱫᱚ ᱡᱮ ᱯᱟᱨᱚᱢ ᱱᱟ, ᱚᱱᱟ ᱯᱚᱨᱮ ᱫᱚ ᱜᱤᱫᱽᱨᱟᱹᱣᱟᱜ ᱫᱚ ᱛᱚᱣᱟ ᱛᱮ, ᱟᱭᱳᱣᱟᱜ ᱛᱚᱣᱟ ᱛᱮ ᱩᱱᱟᱹᱜ ᱯᱩᱥᱴᱤ ᱵᱟᱭ ᱦᱩᱭᱩᱜᱼᱟ᱾ ᱚᱱᱟ ᱳᱡᱚᱱ ᱠᱚ ᱵᱟᱲᱦᱟᱜ ᱛᱟᱭᱟ, ᱛᱚ ᱚᱱᱟ ᱪᱟᱦᱤᱫᱟ ᱠᱚ ᱵᱟᱲᱦᱟᱜ ᱛᱟᱭᱟ᱾ ᱛᱚ ᱚᱱᱟ 6 ᱢᱟᱹᱦᱤᱱᱟᱹ ᱯᱚᱨ ᱠᱷᱚᱱ ᱟᱞᱮ ᱞᱮ ᱟᱨᱟᱢᱵᱷᱚᱭᱟ ᱥᱚᱞᱤᱰ ᱡᱟᱦᱟᱸ ᱡᱚᱢᱟᱜ᱾ ᱟᱨ ᱡᱟᱦᱟᱸ ᱞᱮᱠᱟ ᱚᱲᱟᱜ ᱨᱮ ᱵᱮᱱᱟᱣ ᱡᱚᱢᱟᱜ, ᱡᱷᱚᱛᱚ ᱜᱮ ᱚᱲᱟᱜ ᱨᱮ ᱵᱮᱱᱟᱣ ᱡᱚᱢᱟᱜ, ᱫᱟᱠᱟ ᱠᱚ ᱥᱮ ᱜᱩᱦᱩᱢ ᱛᱮᱠᱮ ᱠᱟᱛᱮ ᱮᱠᱫᱚᱢ ᱜᱩᱦᱩᱢ ᱢᱟᱱᱮ ᱨᱟᱹᱯᱩᱫ ᱠᱟᱛᱮ, ᱛᱤᱠᱤ ᱠᱟᱛᱮ ᱚᱱᱟ ᱠᱚ ᱠᱷᱤᱪᱲᱤ ᱵᱮᱱᱟᱣ ᱠᱟᱛᱮ ᱱᱚᱣᱟ ᱠᱚ ᱮᱢ ᱜᱟᱱᱚᱜᱼᱟ᱾ ᱟᱪᱪᱷᱟ, ᱤᱱᱟᱹ ᱥᱟᱶ ᱥᱟᱶᱛᱮ ᱡᱟᱦᱟᱸ ᱟᱢᱤᱥ ᱞᱮᱠᱟᱱᱟᱜ ᱡᱟᱦᱟᱸ ᱡᱚᱢᱟᱜ ᱠᱚᱵᱚᱱ ᱞᱟᱹᱭᱮᱫ ᱫᱚ, ᱢᱮᱱᱢᱟ ᱦᱟᱹᱠᱩ, ᱛᱚᱣᱟ ᱵᱤᱞᱤ, ᱱᱤᱭᱟᱹ ᱠᱚ ᱮᱢ ᱜᱟᱱᱚᱜᱼᱟ? ᱟᱪᱪᱷᱟ, ᱚᱱᱟ ᱫᱚ ᱟᱵᱚ ᱵᱚ ᱟᱨᱚᱢᱵᱷᱚᱭᱟ ᱫᱟᱠᱟ ᱭᱟ ᱱᱚᱝᱠᱟ ᱢᱟᱱᱮ ᱜᱩᱦᱩᱢ ᱨᱮᱱᱟᱜ ᱛᱤᱠᱤ ᱠᱟᱛᱮ ᱚᱱᱟ ᱠᱚ᱾ ᱟᱵᱟᱨ ᱟᱥᱛᱮ ᱟᱥᱛᱮ ᱚᱱᱟ ᱫᱚ ᱧᱮᱞ ᱠᱟᱛᱮ ᱮᱢ ᱦᱩᱭᱩᱜᱼᱟ᱾ ᱟᱹᱰᱤ ᱜᱤᱫᱽᱨᱟᱹ ᱠᱚ ᱵᱮᱞᱮ ᱠᱚᱨᱮ ᱮᱞᱟᱨᱡᱤ ᱛᱟᱦᱮᱸ ᱦᱩᱭ ᱫᱟᱲᱮᱭᱟᱜᱼᱟ᱾ ᱛᱚ ᱱᱚᱣᱟ ᱠᱚ ᱠᱟᱹᱴᱤᱡ ᱠᱟᱹᱴᱤᱡ ᱠᱟᱛᱮ ᱮᱢ ᱠᱟᱛᱮ ᱧᱮᱞ ᱦᱩᱭᱩᱜᱼᱟ ᱛᱤᱱᱟᱹᱜ ᱠᱚ ᱡᱚᱢ ᱫᱟᱲᱮᱭᱟᱜ ᱠᱟᱱᱟ ᱥᱮ ᱚᱠᱟᱴᱟᱜ ᱠᱚ ᱠᱩᱥᱤᱭᱟᱜ ᱠᱟᱱᱟ᱾ ᱥᱮ ᱚᱠᱟᱴᱟᱜ ᱠᱚ ᱥᱟᱦᱟᱣ ᱮᱫᱟ᱾ ᱦᱮᱸ, ᱟᱨ ᱡᱩᱫᱤ ᱮᱢ ᱜᱮ ᱦᱩᱭᱩᱜᱼᱟ, ᱛᱟᱦᱚᱞᱮ ᱮᱠᱫᱚᱢ ᱢᱟᱱᱮ ᱟᱹᱰᱤ ᱢᱚᱥᱞᱟ ᱵᱤᱱᱟ ᱨᱟᱱᱱᱟ, ᱢᱟᱱᱮ ᱮᱠᱫᱚᱢ ᱛᱤᱠᱤ ᱠᱟᱛᱮ, ᱫᱟᱠᱟ ᱥᱟᱶ ᱢᱮᱥᱟ ᱠᱟᱛᱮ, ᱚᱱᱠᱟ ᱟᱥᱛᱮ ᱟᱥᱛᱮ ᱮᱢ ᱦᱩᱭᱩᱜᱼᱟ᱾ ᱡᱟᱦᱟᱸ ᱛᱤᱱᱟᱹᱜ ᱢᱚᱥᱞᱟ ᱠᱚᱢ ᱤᱭᱩᱡᱽ ᱜᱟᱱᱚᱜᱼᱟ, ᱩᱱᱟᱹᱜ ᱜᱮ ᱵᱷᱟᱜᱮ᱾ ᱟᱪᱪᱷᱟ, ᱱᱤᱛᱚᱜ ᱟᱨ ᱢᱤᱫᱴᱮᱱ ᱤᱧ ᱠᱩᱞᱤ ᱜᱚᱫ ᱞᱮᱢ ᱜᱮ, 6 ᱪᱟᱸᱫᱚ ᱯᱚᱨᱮ ᱨᱮᱱᱟᱜ ᱞᱟᱝ ᱜᱟᱞᱢᱟᱨᱟᱜ ᱠᱟᱱᱟ᱾ 6 ᱪᱟᱸᱫᱚ ᱢᱟᱲᱟᱝ ᱛᱮ ᱮᱠᱫᱚᱢ ᱵᱟᱞᱮ ᱜᱤᱫᱟᱹᱨ ᱠᱚ, ᱩᱱᱠᱩᱣᱟᱜ ᱢᱮᱫ ᱨᱮᱱᱟᱜ ᱡᱚᱛᱚᱱ ᱡᱚᱜᱟᱣ ᱪᱮᱫ ᱞᱮᱠᱟ ᱦᱩᱭᱩᱜᱼᱟ, ᱥᱮ ᱰᱟᱴᱟ ᱠᱚᱨᱮᱱᱟᱜ ᱥᱮ ᱞᱩᱛᱩᱨ ᱠᱚᱨᱮᱱᱟᱜ ᱥᱟᱯᱷᱟ ᱫᱚ ᱪᱮᱫ ᱞᱮᱠᱟ ᱞᱮ ᱥᱟᱯᱷᱟᱭᱟ? ᱟᱪᱪᱷᱟ, ᱰᱟᱴᱟ ᱨᱮᱱᱟᱜ ᱡᱚᱛᱱᱚ ᱫᱚ ᱟᱹᱰᱤ ᱜᱮ ᱞᱟᱹᱠᱛᱤᱭᱟ, ᱵᱟᱥᱮ ᱢᱚᱪᱟ ᱨᱮᱱᱟᱜ ᱡᱚᱛᱱᱚ᱾ ᱠᱟᱨᱚᱱ 6 ᱪᱟᱸᱫᱚ ᱯᱚᱨᱡᱚᱱᱛᱚ ᱩᱱᱠᱩ ᱛᱚᱣᱟ ᱠᱚ ᱧᱩᱭᱮᱫᱟ, ᱛᱚ ᱛᱚᱣᱟ ᱡᱩᱫᱤ ᱟᱹᱰᱤ ᱜᱷᱟᱹᱲᱤᱡ ᱢᱚᱪᱟ ᱵᱷᱤᱛᱨᱤ ᱨᱮ ᱛᱟᱦᱮᱱᱟ, ᱛᱟᱦᱚᱞᱮ ᱡᱮᱴᱟ ᱵᱮᱠᱴᱮᱨᱤᱭᱟ ᱟᱹᱰᱤ ᱨᱚᱠᱚᱢ ᱤᱱᱯᱷᱮᱠᱥᱚᱱ ᱦᱩᱭ ᱨᱮᱱᱟᱜ ᱥᱚᱢᱵᱷᱚᱵᱚᱱᱟ ᱛᱟᱦᱮᱱᱟ᱾ ᱛᱚ ᱚᱱᱟ ᱛᱟᱦᱚᱞᱮ ᱞᱮ ᱞᱟᱹᱭᱟ, ᱡᱟᱦᱟᱸ ᱜᱤᱫᱽᱨᱟᱹ ᱠᱚ ᱢᱟᱱᱮ ᱠᱟᱹᱴᱩᱵ ᱨᱮ ᱞᱟᱜᱟᱣ ᱠᱚᱨᱟ ᱵᱨᱟᱥ ᱧᱟᱢᱚᱜᱼᱟ, ᱚᱱᱟᱛᱮ ᱵᱟᱝᱠᱷᱟᱱ ᱫᱚ ᱥᱟᱯᱷᱟ ᱞᱩᱜᱽᱲᱤ ᱛᱤ ᱪᱮᱛᱟᱱ ᱨᱮ ᱞᱟᱜᱟᱣ ᱠᱟᱛᱮ ᱚᱱᱟᱛᱮ ᱢᱚᱪᱟ ᱵᱷᱤᱛᱨᱤ ᱥᱟᱯᱷᱟ ᱫᱤᱱ ᱨᱮ ᱵᱟᱨ ᱫᱷᱟᱣ ᱠᱟᱛᱮ ᱠᱚᱨᱟᱣ ᱫᱚ ᱞᱟᱹᱠᱛᱤᱭᱟ᱾ ᱟᱪᱪᱷᱟ᱾ ᱦᱮᱸ, ᱡᱩᱫᱤ ᱥᱚᱢᱵᱷᱚᱵ ᱧᱤᱫᱟᱹ ᱟᱨ ᱥᱮᱛᱟᱜ᱾ ᱟᱨ 6 ᱪᱟᱸᱫᱚ ᱯᱚᱨᱮ ᱟᱥᱛᱮ ᱟᱥᱛᱮ ᱡᱟ ᱜᱤᱫᱽᱨᱟᱹ ᱠᱚ ᱞᱟᱹᱜᱤᱫ ᱵᱨᱟᱥ ᱧᱟᱢᱚᱜᱼᱟ, ᱮᱠᱫᱚᱢ ᱱᱚᱨᱚᱢ ᱵᱨᱟᱥ, ᱚᱱᱟᱛᱮ ᱵᱨᱟᱥ ᱩᱱᱠᱩ ᱫᱚ ᱟᱥᱛᱮ ᱟᱥᱛᱮ ᱥᱤᱠᱷᱟᱣ ᱦᱩᱭᱩᱜᱼᱟ᱾ ᱟᱨ ᱢᱮᱫ ᱟᱨ ᱞᱩᱛᱩᱨ ᱫᱚ? ᱟᱨ ᱢᱮᱫ ᱨᱮᱱᱟᱜ ᱡᱟᱦᱟᱸ ᱞᱟᱹᱭᱟ, ᱚᱱᱟ ᱫᱚ ᱯᱚᱨᱤᱥᱠᱟᱨ ᱫᱟᱜ ᱛᱮ ᱚᱱᱟ ᱫᱚ ᱰᱮᱞᱤ ᱥᱟᱯᱷᱟ ᱫᱚ ᱞᱟᱹᱠᱛᱤᱭᱟ᱾ ᱟᱨ ᱡᱩᱫᱤ ᱢᱮᱫ ᱨᱮ ᱵᱮᱡᱟᱜ ᱠᱚ ᱦᱩᱭᱩᱜ ᱞᱮᱠᱷᱟᱱ, ᱚᱱᱟ ᱫᱚ ᱛᱤ ᱥᱟᱯᱷᱟ ᱠᱟᱛᱮ ᱮᱠᱫᱚᱢ ᱥᱟᱯᱷᱟ ᱞᱩᱜᱽᱲᱤ ᱛᱮ ᱮᱠᱫᱚᱢ ᱠᱚᱱ ᱥᱮ ᱵᱷᱤᱛᱨᱤ ᱠᱷᱚᱱ ᱵᱟᱦᱨᱮ ᱫᱷᱟᱹᱨᱤᱡ ᱚᱱᱠᱟ ᱥᱟᱯᱷᱟ ᱦᱩᱭᱩᱜᱼᱟ ᱞᱚᱦᱚᱫ ᱜᱮᱸᱫᱟᱜ ᱛᱮ᱾ ᱟᱪᱪᱷᱟ᱾ ᱞᱩᱛᱩᱨ ᱦᱚᱸ ᱚᱱᱠᱟ, ᱞᱩᱛᱩᱨ ᱨᱮ ᱠᱳᱱᱳ ᱨᱚᱠᱚᱢ ᱥᱩᱱᱩᱢ ᱠᱚ ᱞᱟᱜᱟᱣ ᱫᱚ ᱮᱠᱫᱚᱢ ᱜᱮ ᱵᱟᱝ ᱜᱟᱱᱚᱜᱼᱟ᱾ ᱟᱪᱪᱷᱟ, ᱟᱹᱰᱤ ᱦᱚᱲᱟᱜ ᱜᱮ ᱱᱚᱝᱠᱟ ᱢᱤᱫᱴᱮᱱ ᱫᱷᱟᱨᱚᱱᱟ ᱢᱮᱱᱟᱜ ᱟᱠᱟᱫᱟ, ᱡᱮ ᱵᱟᱡᱟᱨ ᱠᱚᱨᱮ ᱠᱷᱚᱱ ᱡᱟᱦᱟᱸ ᱯᱮᱠᱮᱴ ᱛᱮ ᱵᱮᱵᱤ ᱯᱷᱩᱰ ᱧᱩᱛᱩᱢ ᱛᱮ ᱡᱟᱦᱟᱸ ᱠᱚ ᱟᱹᱠᱷᱨᱤᱧᱚᱜ ᱠᱟᱱ, ᱟᱹᱰᱤ ᱟᱭᱢᱟ ᱠᱳᱢᱯᱟᱱᱤ ᱠᱚ ᱦᱚᱛᱮ ᱛᱮ ᱵᱟᱡᱟᱨ ᱨᱮ ᱡᱟᱦᱟᱸ ᱠᱚ ᱟᱹᱠᱷᱨᱤᱧᱚᱜ ᱠᱟᱱ, ᱤᱱᱟᱹ ᱠᱚᱨᱮ ᱫᱚ ᱵᱟᱝᱢᱟ ᱵᱟᱹᱲᱛᱤ ᱯᱩᱥᱴᱤ ᱧᱟᱢᱚᱜᱚᱜᱼᱟ᱾ ᱵᱟᱞᱮ ᱜᱤᱫᱽᱨᱟᱹ ᱠᱚ ᱦᱟᱨᱟᱜ ᱞᱟᱹᱜᱤᱫ ᱛᱮ, ᱩᱱᱠᱩ ᱠᱚ ᱥᱚᱠᱛᱚᱜ ᱞᱟᱹᱜᱤᱫ ᱛᱮ ᱵᱟᱝᱢᱟ ᱱᱚᱣᱟ ᱠᱚᱫᱚ ᱟᱹᱰᱤ ᱞᱟᱹᱠᱛᱤᱭᱟᱱᱟᱜ ᱠᱟᱱᱟ᱾ ᱰᱟᱠᱛᱟᱨ ᱦᱤᱥᱟᱹᱵ ᱛᱮ ᱪᱮᱫ ᱮᱢ ᱞᱟᱹᱭᱟ? ᱟᱪᱪᱷᱟ, ᱱᱚᱣᱟ ᱫᱚ ᱢᱟᱱᱮ ᱠᱤᱪᱷᱩ ᱡᱤᱱᱤᱥ ᱴᱷᱤᱠᱚᱜ ᱟᱨ ᱠᱤᱪᱷᱩ ᱡᱤᱱᱤᱥ ᱯᱩᱨᱟᱹ ᱦᱚᱸ ᱵᱟᱝ ᱴᱷᱤᱠᱟ, ᱟᱪᱪᱷᱟ᱾ ᱞᱟᱹᱭᱟ᱾ ᱪᱮᱫᱟᱜ ᱥᱮ ᱠᱤᱪᱷᱩ ᱜᱤᱫᱽᱨᱟᱹ ᱠᱚ ᱛᱟᱦᱮᱱᱟ ᱡᱟᱦᱟᱸᱭ ᱜᱨᱳᱛᱷ ᱠᱚᱢ ᱛᱟᱦᱮᱱ ᱛᱟᱠᱚᱣᱟ᱾ ᱥᱮ ᱵᱟᱦᱨᱮ ᱨᱮᱱᱟᱜ ᱡᱤᱱᱤᱥ, ᱢᱟᱱᱮ ᱦᱚᱡᱚᱢ ᱠᱚ ᱥᱮ ᱚᱱᱟ ᱠᱚ ᱱᱚᱨᱢᱟᱞ ᱜᱤᱫᱽᱨᱟᱹ ᱞᱮᱠᱟ ᱵᱟᱠᱚ ᱠᱚᱨᱟᱣ ᱫᱟᱲᱮᱭᱟᱜᱼᱟ᱾ ᱛᱚ ᱩᱱᱠᱩ ᱠᱷᱟᱹᱛᱤᱨ ᱠᱤᱪᱷᱩ ᱡᱤᱱᱤᱥ ᱥᱟᱯᱞᱤᱢᱮᱱᱴ ᱯᱷᱩᱰ ᱟᱞᱮ ᱞᱮ ᱞᱟᱹᱭᱟ᱾ ᱥᱟᱯᱞᱤᱢᱮᱱᱴ ᱯᱷᱩᱰ᱾ ᱛᱚ ᱚᱱᱟ ᱠᱚ ᱡᱟᱦᱟᱸ ᱨᱮ ᱯᱨᱳᱴᱤᱱ ᱠᱚ, ᱵᱷᱤᱴᱟᱢᱤᱱ ᱠᱚ ᱡᱷᱚᱛᱚ ᱢᱮᱥᱟ ᱛᱟᱦᱮᱱᱟ, ᱩᱱᱠᱩ ᱡᱟᱦᱟᱸ ᱮᱢ ᱜᱟᱱᱚᱜᱼᱟ᱾ ᱡᱟᱦᱟᱸ ᱞᱮᱠᱟ ᱳᱡᱚᱱ ᱡᱟᱦᱟᱸ ᱞᱮᱠᱟ ᱵᱟᱲᱟᱣ ᱞᱟᱹᱠᱛᱤᱜ ᱠᱟᱱᱟ, ᱩᱱᱟᱹᱜ ᱵᱟᱭ ᱵᱟᱲᱟᱜ ᱠᱟᱱᱟ᱾ ᱡᱟᱦᱟᱸ ᱚᱲᱟᱜ ᱨᱮ ᱡᱚᱢᱟᱜ ᱮᱢ ᱦᱩᱭᱩᱜ ᱠᱟᱱᱟ, ᱚᱱᱟ ᱵᱟᱭ ᱠᱩᱥᱤᱭᱟᱜ ᱠᱟᱱᱟ ᱥᱮ ᱵᱟᱭ ᱡᱚᱢ ᱫᱟᱲᱮᱭᱟᱜ ᱠᱟᱱᱟ᱾ ᱟᱹᱰᱤ ᱨᱚᱠᱚᱢ ᱛᱟᱦᱮᱱ ᱛᱟᱠᱚᱣᱟ, ᱟᱹᱰᱤ ᱜᱤᱫᱽᱨᱟᱹ ᱛᱚᱣᱟ ᱨᱮ ᱤᱱᱴᱚᱞᱟᱨᱮᱱᱥ ᱛᱟᱦᱮᱱ ᱛᱟᱠᱚᱣᱟ, ᱞᱮᱠᱴᱳᱡᱽ ᱤᱱᱴᱚᱞᱟᱨᱮᱱᱥ ᱥᱮ ᱡᱟᱦᱟᱸᱭ ᱮᱞᱟᱨᱡᱤ ᱨᱮ, ᱵᱮᱞᱮ ᱨᱮ ᱮᱞᱟᱨᱡᱤ, ᱩᱱᱠᱩ ᱜᱤᱫᱽᱨᱟᱹ ᱫᱚ ᱮᱢ ᱜᱟᱱᱚᱜᱼᱟ᱾ ᱟᱨ ᱮᱴᱟᱜ ᱜᱤᱫᱽᱨᱟᱹ ᱡᱟᱦᱟᱸᱭ ᱱᱚᱨᱢᱟᱞ ᱡᱚᱢᱟᱜ ᱠᱚ ᱡᱚᱢ ᱫᱟᱲᱮᱭᱟᱜ ᱠᱟᱱᱟ, ᱫᱟᱠᱟ ᱠᱚ, ᱠᱷᱤᱪᱲᱤ ᱠᱚ, ᱥᱮ ᱜᱩᱦᱩᱢ ᱨᱮᱱᱟᱜ ᱠᱷᱤᱪᱲᱤ ᱠᱚ, ᱥᱚᱵᱽᱡᱤ ᱠᱚ, ᱢᱟᱱᱮ ᱵᱚᱭᱮᱞ ᱠᱟᱛᱮ ᱡᱟᱦᱟᱸ ᱠᱚ ᱡᱚᱢ ᱫᱟᱲᱮᱭᱟᱜ ᱠᱟᱱᱟ, ᱩᱱᱠᱩ ᱫᱚ ᱫᱚᱨᱠᱟᱨ ᱵᱟᱹᱱᱩᱜᱼᱟ᱾ ᱜᱨᱳᱛᱷ ᱡᱟᱦᱟᱸ ᱠᱚ ᱦᱩᱭᱩᱜ ᱠᱟᱱ ᱛᱟᱠᱚᱣᱟ, ᱳᱡᱚᱱ ᱵᱟᱲᱟᱜ ᱠᱟᱱ ᱛᱟᱠᱚᱣᱟ, ᱩᱱᱠᱩ ᱨᱮᱱᱟᱜ ᱫᱚ ᱥᱟᱯᱞᱤᱢᱮᱱᱴ ᱱᱚᱣᱟ ᱡᱟᱦᱟᱸ ᱛᱟᱦᱮᱱᱟ, ᱞᱟᱹᱠᱛᱤ ᱵᱟᱹᱱᱩᱜᱼᱟ᱾ ᱩᱱᱠᱩ ᱴᱷᱮᱱ ᱫᱚ ᱱᱚᱨᱢᱟᱞ ᱡᱟᱦᱟᱸ ᱡᱚᱢᱟᱜ ᱧᱟᱢᱚᱜ ᱠᱟᱱᱟ, ᱤᱱᱟᱹᱜᱮ ᱮᱠᱫᱚᱢ ᱡᱚᱛᱷᱮᱥᱴᱚ᱾ ᱡᱚᱛᱷᱮᱥᱴᱚ᱾ ᱟᱪᱪᱷᱟ, ᱚᱱᱠᱟᱜᱮ ᱱᱤᱛᱚᱜ ᱫᱚ ᱞᱟᱹᱭ ᱢᱮ ᱡᱮ ᱟᱵᱚ ᱟᱹᱛᱩ ᱫᱤᱥᱚᱢ ᱠᱚᱨᱮ ᱟᱹᱰᱤ ᱟᱞᱜᱟᱛᱮ, ᱟᱹᱰᱤ ᱥᱚᱨᱯᱷᱟᱛᱮ ᱯᱩᱥᱴᱤᱭᱟᱱᱟᱜ ᱡᱚᱢᱟᱜ ᱠᱚ, ᱵᱤᱥᱮᱥ ᱠᱟᱛᱮ ᱱᱩᱠᱩ ᱦᱟᱨᱟ ᱜᱚᱫᱚᱜ ᱟᱵᱚᱨᱮᱱ ᱜᱤᱫᱽᱨᱟᱹ ᱠᱚ ᱴᱷᱮᱱ ᱫᱚ ᱚᱠᱟ ᱠᱚ ᱠᱟᱱᱟ, ᱪᱮᱫ ᱞᱮᱠᱟ ᱛᱮᱭᱟᱨ ᱜᱟᱱᱚᱜᱼᱟ? ᱟᱪᱪᱷᱟ, ᱟᱵᱚ ᱫᱤᱥᱚᱢ ᱨᱮ ᱡᱟᱦᱟᱸ ᱞᱮᱠᱟ ᱱᱚᱨᱢᱟᱞ ᱫᱟᱠᱟ, ᱡᱟᱦᱟᱸ ᱫᱟᱠᱟ ᱠᱚ ᱤᱥᱤᱱᱚᱜᱼᱟ ᱟᱵᱚ ᱚᱲᱟᱜ ᱨᱮ, ᱦᱮᱸ, ᱢᱟᱹᱰᱤ ᱫᱟᱠᱟ ᱠᱚ ᱱᱚᱨᱚᱢ ᱠᱟᱛᱮ ᱜᱤᱫᱽᱨᱟᱹ ᱮᱠᱫᱚᱢ ᱜᱮ ᱮᱢ ᱜᱟᱱᱚᱜᱼᱟ᱾ ᱦᱮᱸ, ᱫᱟᱜ ᱢᱟᱹᱰᱤ ᱨᱮᱱᱟᱜ ᱫᱟᱜ ᱫᱚ ᱠᱟᱹᱴᱤᱡ ᱟᱹᱰᱤ ᱜᱤᱫᱽᱨᱟᱹ ᱵᱟᱠᱚ ᱥᱚᱡᱡᱚ ᱫᱟᱲᱮᱭᱟᱜᱼᱟ, ᱠᱟᱹᱴᱤᱡ ᱫᱟᱹᱨᱭᱟᱹ ᱛᱟᱦᱮᱱᱟ ᱚᱱᱛᱮ᱾ ᱢᱟᱱᱮ ᱡᱩᱫᱤ ᱠᱚ ᱧᱩ ᱫᱟᱲᱮᱭᱟᱜᱼᱟ ᱫᱚ ᱴᱷᱤᱠ ᱜᱮ, ᱵᱟᱝᱠᱷᱟᱱ ᱫᱚ ᱫᱟᱠᱟ ᱛᱮᱜᱮ ᱟᱹᱰᱤ ᱯᱩᱥᱴᱤ ᱦᱩᱭᱩᱜᱼᱟ᱾ ᱚᱱᱟ ᱥᱟᱶᱛᱮ ᱟᱵᱚ ᱡᱟᱦᱟᱸ ᱟᱹᱛᱩ ᱫᱤᱥᱚᱢ ᱠᱚᱨᱮ ᱧᱟᱢᱚᱜᱼᱟ, ᱟᱲᱟᱜ ᱠᱚ ᱛᱤᱠᱤ ᱠᱟᱛᱮ ᱫᱚ ᱱᱚᱨᱚᱢ ᱠᱟᱛᱮ ᱮᱢ ᱜᱟᱱᱚᱜᱼᱟ᱾ ᱡᱟᱦᱟᱸ ᱡᱩᱫᱤ ᱡᱟᱦᱟᱸ ᱦᱟᱹᱠᱩ ᱠᱚ ᱟᱵᱚ ᱯᱩᱠᱷᱨᱤ ᱠᱚᱨᱮ ᱠᱚ ᱧᱟᱢᱚᱜᱼᱟ, ᱦᱩᱰᱤᱧ ᱦᱟᱹᱠᱩ ᱠᱚ, ᱩᱱᱠᱩ ᱦᱚᱸ ᱠᱟᱹᱴᱤᱡ ᱵᱷᱟᱹᱡᱤ ᱠᱟᱛᱮ ᱡᱩᱫᱤ ᱠᱟᱹᱴᱤᱡ ᱢᱟᱱᱮ ᱛᱤᱨᱮ ᱪᱚᱴᱠᱟᱣ ᱠᱟᱛᱮ ᱮᱢ ᱜᱟᱱᱚᱜᱼᱟ᱾ ᱚᱱᱟ ᱠᱚᱦᱚᱸ ᱮᱠᱫᱚᱢ ᱜᱮ ᱮᱢ ᱜᱟᱱᱚᱜᱼᱟ᱾ ᱫᱟᱹᱞ ᱠᱚ ᱮᱠᱫᱚᱢ ᱱᱚᱨᱚᱢ ᱠᱟᱛᱮ, ᱢᱟᱱᱮ ᱚᱞᱯᱚ ᱥᱩᱱᱩᱢ ᱛᱮ ᱵᱮᱱᱟᱣ ᱠᱟᱛᱮ ᱫᱟᱠᱟ ᱫᱟᱹᱞ ᱢᱮᱥᱟ ᱠᱟᱛᱮ ᱮᱢ ᱜᱟᱱᱚᱜᱼᱟ᱾ ᱦᱮᱸ, ᱛᱟᱨᱯᱚᱨᱮ ᱥᱚᱲᱮ ᱠᱚ ᱮᱠᱫᱚᱢ ᱜᱮ ᱮᱢ ᱜᱟᱱᱚᱜᱼᱟ᱾ ᱚᱱᱠᱟ ᱵᱟᱝ ᱠᱤ ᱫᱟᱢᱤ ᱠᱷᱟᱵᱟᱨ ᱜᱮ ᱮᱢ ᱦᱩᱭᱩᱜᱼᱟ, ᱫᱟᱢᱤ ᱡᱚᱢᱟᱜ ᱜᱮ ᱮᱢ ᱦᱩᱭᱩᱜᱼᱟ᱾ ᱱᱚᱨᱢᱟᱞ ᱡᱟᱦᱟᱸ ᱧᱟᱢᱚᱜᱼᱟ ᱟᱵᱚ ᱟᱹᱛᱩ ᱫᱤᱥᱚᱢ ᱠᱚᱨᱮ, ᱡᱩᱫᱤ ᱥᱚᱵᱽᱡᱤ ᱠᱚ ᱡᱚᱢ ᱫᱟᱲᱮᱭᱟᱜ ᱠᱷᱟᱱ, ᱮᱠᱫᱚᱢ ᱩᱵᱞᱟᱹᱣ ᱠᱟᱛᱮ, ᱵᱚᱭᱮᱞ ᱠᱟᱛᱮ, ᱱᱚᱨᱚᱢ ᱠᱟᱛᱮ ᱮᱢ ᱞᱮᱠᱷᱟᱱ ᱚᱱᱟ ᱠᱚᱦᱚᱸ ᱟᱹᱰᱤ ᱜᱮ ᱯᱩᱥᱴᱤ ᱧᱟᱢᱚᱜᱼᱟ ᱜᱤᱫᱽᱨᱟᱹ᱾ ᱟᱪᱪᱷᱟ, ᱱᱚᱰᱮ ᱢᱤᱫᱴᱮᱱ ᱠᱟᱛᱷᱟ ᱵᱟᱲᱟᱭ ᱥᱟᱱᱟᱧ ᱠᱟᱱᱟ ᱡᱮ ᱱᱩᱠᱩ ᱠᱚ ᱴᱤᱠᱟᱹ ᱮᱢᱚᱜ ᱠᱚ ᱨᱮᱱᱟᱜ ᱫᱚ ᱟᱹᱰᱤ ᱞᱟᱹᱠᱛᱤ ᱢᱮᱱᱟᱜᱼᱟ, ᱱᱚᱣᱟ ᱫᱚᱵᱚᱱ ᱵᱟᱰᱟᱭ ᱜᱮᱭᱟ᱾ ᱟᱫᱚ ᱱᱚᱜᱼᱚ ᱱᱚᱣᱟ ᱴᱤᱠᱟᱹ ᱮᱢᱚᱜ ᱫᱚ ᱛᱤᱱᱟᱹᱜ ᱥᱮᱨᱢᱟ ᱠᱷᱚᱱᱟᱜ ᱛᱤᱱᱟᱹᱜ ᱥᱮᱨᱢᱟ ᱦᱟᱹᱵᱤᱡ ᱪᱟᱞᱟᱜᱼᱟ ᱟᱨ ᱛᱤᱱᱟᱹᱜ ᱜᱚᱱᱚᱝ ᱟᱱᱟᱜ ᱠᱟᱱᱟ? ᱟᱪᱪᱷᱟ, ᱴᱤᱠᱟᱹ ᱫᱚ ᱡᱟᱦᱟᱸ ᱟᱵᱚ ᱜᱚᱵᱷᱢᱮᱱᱴ ᱠᱷᱚᱱ ᱢᱮᱱᱟᱜᱼᱟ, ᱵᱤᱱᱟᱹ ᱯᱚᱭᱥᱟ ᱛᱮ ᱜᱚᱵᱷᱢᱮᱱᱴ ᱠᱷᱚᱱ ᱴᱤᱠᱟᱹ ᱧᱟᱢᱚᱜᱼᱟ᱾ ᱠᱟᱹᱢᱤ ᱟᱨᱟᱢᱵᱷᱚ ᱮᱠᱫᱚᱢ ᱡᱟᱱᱟᱢ ᱠᱷᱚᱱ᱾ ᱮᱠᱫᱚᱢ ᱡᱟᱱᱟᱢ ᱥᱚᱢᱚᱭ ᱜᱮ ᱡᱟᱦᱟᱸ ᱥᱚᱨᱠᱟᱨᱤ ᱡᱟᱭᱜᱟ ᱨᱮ ᱜᱤᱫᱽᱨᱟᱹ ᱠᱚ ᱡᱟᱱᱟᱢᱚᱜᱼᱟ, ᱟᱵᱚ ᱫᱚ BCG ᱨᱮᱱᱟᱜ ᱰᱳᱡᱽ, 0 ᱰᱳᱡᱽ, ᱟᱨ ᱯᱳᱞᱤᱭᱳ ᱵᱷᱮᱠᱥᱤᱱ, OPV ᱨᱮᱱᱟᱜ 0 ᱰᱳᱡᱽ ᱧᱟᱢᱚᱜᱼᱟ᱾ ᱚᱱᱟ ᱥᱟᱶᱛᱮ ᱦᱮᱯᱟᱴᱟᱭᱴᱤᱥ B ᱨᱮᱱᱟᱜ ᱦᱚᱸ ᱡᱟᱦᱟᱸ ᱯᱳᱭᱞᱳ ᱰᱳᱡᱽ, ᱚᱱᱟ ᱠᱚ ᱮᱢᱚᱜᱼᱟ᱾ ᱚᱱᱟ ᱯᱚᱨᱮ ᱟᱵᱚ ᱫᱚ ᱮᱢ ᱦᱩᱭᱩᱜᱼᱟ 6 ᱩᱭᱤᱠᱥ ᱨᱮ᱾ 6 ᱨᱮ ᱚᱱᱟ ᱨᱮᱱᱟᱜ ᱥᱮᱠᱮᱱᱰ ᱰᱳᱡᱽ, OPV second dose, BCG second, ᱚᱱᱟ ᱠᱚ ᱧᱟᱢᱚᱜᱼᱟ᱾ ᱚᱱᱟ ᱥᱟᱶᱛᱮ DPT ᱚᱱᱟ ᱰᱳᱡᱽ ᱠᱚ ᱮᱢ ᱦᱩᱭᱩᱜᱼᱟ᱾ ᱦᱮᱸ, ᱛᱚ ᱱᱚᱝᱠᱟ ᱛᱟᱨᱯᱚᱨᱮ 6 ᱩᱭᱤᱠᱥ, ᱛᱟᱨᱯᱚᱨᱮ 3 ᱢᱟᱹᱦᱤᱱᱟ, 6 ᱢᱟᱹᱦᱤᱱᱟ ᱠᱟᱛᱮ 1 ᱥᱮᱨᱢᱟ, ᱛᱟᱨᱯᱚᱨᱮ ᱟᱵᱟᱨ 4 ᱥᱟᱞ, 4 ᱥᱮ 6 ᱥᱟᱞ, 10 ᱥᱟᱞ ᱠᱟᱛᱮ 16 ᱥᱟᱞ ᱫᱷᱟᱹᱨᱤᱡ ᱱᱚᱣᱟ ᱴᱳᱴᱟᱞ ᱵᱷᱮᱠᱥᱤᱱᱮᱥᱚᱱ ᱯᱨᱳᱜᱨᱟᱢ ᱨᱮ ᱟᱵᱚ ᱢᱮᱱᱟᱜ ᱵᱚᱱᱟ᱾ ᱥᱚᱨᱠᱟᱨ ᱯᱟᱦᱴᱟ ᱥᱮᱫ ᱠᱷᱚᱱ ᱡᱟᱦᱟᱸ ᱮᱢᱚᱜᱚᱜ ᱠᱟᱱ, ᱤᱱᱟᱹ ᱯᱩᱨᱟᱹᱣ ᱞᱟᱹᱜᱤᱫ ᱛᱮᱫᱚ 16 ᱥᱮᱨᱢᱟ, ᱢᱮᱱᱢᱟ 16 ᱥᱮᱨᱢᱟ ᱩᱢᱮᱨ ᱦᱟᱹᱵᱤᱡ ᱱᱚᱣᱟ ᱯᱩᱨᱟᱹᱣ ᱦᱩᱭᱩᱜᱼᱟ᱾ ᱯᱩᱨᱟᱹᱣ ᱦᱩᱭᱩᱜᱼᱟ᱾ ᱟᱪᱪᱷᱟ, ᱦᱳᱭ᱾ ᱜᱤᱫᱽᱨᱟᱹ ᱠᱚ, ᱠᱟᱹᱴᱤᱡ ᱜᱤᱫᱽᱨᱟᱹ ᱠᱚ ᱡᱚᱛᱚᱱ ᱡᱚᱜᱟᱣ ᱵᱟᱵᱚᱫ ᱛᱮ ᱠᱤᱪᱷᱩ ᱟᱵᱚᱣᱟᱜ ᱪᱚᱞ ᱦᱤᱡᱩᱜ ᱠᱟᱱ ᱢᱟᱨᱮ ᱠᱤᱪᱷᱩ ᱫᱷᱟᱨᱟ ᱠᱚᱦᱚᱸ ᱢᱮᱱᱟᱜ ᱟᱠᱟᱫᱟ᱾ ᱡᱮᱞᱮᱠᱟ, ᱡᱚᱱᱢᱚ ᱛᱚᱨᱟ ᱚᱠᱚᱭ ᱠᱚᱫᱚ ᱚᱠᱟ ᱠᱚᱨᱮ ᱫᱚ ᱛᱮᱨᱚᱢ ᱨᱟᱥᱟ ᱠᱚ ᱮᱢᱟ ᱠᱚᱣᱟ, ᱟᱨᱚ ᱱᱚᱝᱠᱟᱱᱟᱜ ᱠᱤᱪᱷᱩ ᱪᱚᱞ ᱠᱚ ᱢᱮᱱᱟᱜᱼᱟ᱾ ᱟᱫᱚ ᱱᱚᱣᱟ ᱫᱚ ᱛᱤᱱᱟᱹᱜ ᱜᱟᱱ ᱴᱷᱤᱠᱟ ᱥᱮ ᱵᱟᱝᱟ? ᱱᱚᱣᱟ ᱠᱚᱫᱚ ᱮᱠᱫᱚᱢ ᱜᱮ ᱵᱟᱝ ᱴᱷᱤᱠᱟ ᱞᱮ ᱞᱟᱹᱭᱟ, ᱮᱠᱫᱚᱢ᱾ ᱠᱮᱱᱚ ᱠᱤ ᱡᱟᱦᱟᱸ ᱵᱚᱱ ᱮᱢᱚᱜ ᱠᱟᱱᱟ, ᱜᱤᱫᱽᱨᱟᱹ ᱠᱚ ᱡᱟᱦᱟᱸ ᱵᱟᱭᱨᱮ ᱠᱷᱚᱱ ᱵᱚᱱ ᱮᱢᱚᱜ ᱠᱟᱱᱟ, ᱟᱭᱱᱚᱢ ᱠᱚᱵᱚᱱ ᱞᱟᱜᱟᱣᱮᱫ ᱠᱚᱣᱟ, ᱚᱱᱟ ᱫᱚ ᱟᱹᱰᱤ ᱥᱚᱢᱚᱭ ᱚᱱᱟ ᱫᱚ ᱮᱞᱟᱨᱡᱤ ᱦᱩᱭ ᱫᱟᱲᱮᱭᱟᱜᱼᱟ, ᱜᱤᱫᱽᱨᱟᱹ ᱨᱮᱱᱟᱜ ᱢᱮᱫ ᱨᱮᱱᱟᱜ ᱟᱹᱰᱤ ᱨᱚᱠᱚᱢ ᱠᱷᱚᱛᱤ ᱠᱚ ᱦᱩᱭ ᱫᱟᱲᱮᱭᱟᱜ ᱠᱟᱱᱟ᱾ ᱟᱭᱱᱚᱢ ᱠᱚ ᱵᱚᱱ ᱟᱭᱱᱚᱢᱮᱫ ᱠᱚᱣᱟ᱾ ᱵᱟᱦᱨᱮ ᱨᱮᱱᱟᱜ ᱡᱮ ᱚᱱᱟ ᱫᱚ ᱟᱵᱚ ᱪᱮᱫ ᱟᱭᱱᱚᱢ ᱪᱮᱫ ᱠᱟᱱᱟ? ᱮᱠᱫᱚᱢ ᱢᱟᱱᱮ ᱨᱟᱯᱟᱜ ᱠᱟᱛᱮ ᱚᱱᱟ ᱡᱤᱱᱤᱥ ᱫᱚᱵᱚᱱ ᱥᱩᱱᱩᱢ ᱥᱟᱶ ᱢᱮᱥᱟ ᱠᱟᱛᱮ ᱵᱚᱱ ᱮᱢᱚᱜ ᱠᱟᱱᱟ᱾ ᱛᱚ ᱚᱱᱟᱛᱮ ᱟᱹᱰᱤ ᱨᱚᱠᱚᱢ ᱮᱞᱟᱨᱡᱤ ᱠᱚ ᱦᱩᱭ ᱫᱟᱲᱮᱭᱟᱜᱼᱟ, ᱢᱮᱫ ᱠᱷᱟᱨᱟᱯ ᱫᱷᱟᱹᱨᱤᱡ ᱦᱩᱭ ᱫᱟᱲᱮᱭᱟᱜᱼᱟ᱾ ᱟᱪᱪᱷᱟ᱾ ᱦᱮᱸ, ᱚᱱᱟ ᱠᱚᱫᱚ ᱮᱠᱫᱚᱢ ᱜᱮ ᱵᱟᱝ ᱴᱷᱤᱠᱟ᱾ ᱡᱮ ᱚᱱᱟ ᱠᱷᱟᱹᱛᱤᱨ ᱛᱮ ᱟᱹᱰᱤ ᱨᱚᱠᱚᱢ ᱴᱚᱠᱥᱤᱱ ᱠᱚ ᱛᱟᱦᱮᱱᱟ, ᱡᱟᱦᱟᱸ ᱠᱚ ᱜᱤᱫᱽᱨᱟᱹ ᱠᱚ ᱪᱮᱛᱟᱱ ᱟᱹᱰᱤ ᱠᱷᱟᱨᱟᱯ, ᱢᱟᱱᱮ, ᱤᱯᱷᱮᱠᱴ ᱦᱩᱭ ᱫᱟᱲᱮᱭᱟᱜᱼᱟ᱾ ᱦᱳᱭ᱾ ᱵᱟᱞᱮ ᱜᱤᱫᱽᱨᱟᱹ ᱠᱚᱣᱟᱜ ᱡᱚᱛᱚᱱ ᱡᱚᱜᱟᱣ ᱯᱟᱱᱛᱷᱟ ᱚᱠᱟ ᱞᱮᱠᱟ ᱦᱩᱭᱩᱜ ᱞᱟᱹᱠᱛᱤ ᱠᱟᱱᱟ, ᱱᱤᱭᱟᱹ ᱵᱟᱵᱚᱛ ᱛᱮ ᱜᱟᱞᱢᱟᱨᱟᱣ ᱦᱩᱭᱱᱟ᱾ ᱢᱟᱱᱚᱛᱤᱭᱟᱹ ᱢᱩᱨᱢᱩ, ᱢᱟ ᱥᱟᱱᱛᱟᱲᱤ ᱟᱠᱷᱲᱟ ᱨᱮᱢ ᱥᱮᱴᱮᱨᱮᱱ ᱠᱷᱟᱹᱛᱤᱨ ᱟᱨ ᱟᱢᱟᱜ ᱱᱟᱯᱟᱭ ᱯᱚᱨᱟᱢᱮᱥ ᱠᱚ ᱥᱟᱞᱦᱟ ᱠᱚᱢ ᱮᱢ ᱦᱚᱴᱚ ᱠᱟᱫ ᱠᱷᱟᱹᱛᱤᱨ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱢᱟ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱟᱹᱰᱤ ᱡᱚᱦᱟᱨ᱾ ᱟᱸᱡᱚᱢ ᱠᱮᱫ ᱛᱟᱵᱚᱱᱟᱯᱮ ᱵᱟᱞᱮ ᱜᱤᱫᱽᱨᱟᱹ ᱡᱚᱛᱚᱱ ᱡᱚᱜᱟᱣ ᱵᱟᱵᱚᱫ ᱛᱮ ᱰᱟᱠᱛᱟᱨ ᱢᱚᱱᱤᱢᱟᱞᱟ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟ ᱥᱩᱛᱚᱞᱟᱞ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱥᱟᱱᱛᱟᱲ ᱥᱟᱶᱛᱟ ᱨᱮ ᱵᱟᱪᱚᱠ ᱫᱚᱢᱚᱱ ᱠᱚ ᱵᱟᱝ ᱵᱟᱛᱟᱣ ᱠᱚ, ᱱᱚᱣᱟ ᱵᱟᱵᱚᱫ ᱛᱮ ᱜᱟᱞᱢᱟᱨᱟᱣ᱾ ᱜᱟᱞᱢᱟᱨᱟᱣ ᱫᱚᱠᱚ ᱥᱮᱞᱮᱫᱚᱜᱼᱟ ᱪᱚᱠᱨᱚᱫᱷᱚᱨ ᱦᱟᱸᱥᱫᱟ, ᱢᱟᱫᱷᱚᱵ ᱪᱚᱸᱫᱽᱨᱚ ᱦᱟᱸᱥᱫᱟ ᱟᱨ ᱥᱩᱛᱚᱞᱟᱞ ᱥᱚᱨᱮᱱ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱱᱤᱞ ᱵᱚᱨᱚᱱ ᱦᱮᱢᱵᱨᱚᱢ ᱥᱟᱶᱛᱮᱱ ᱠᱚᱣᱟᱜ ᱥᱮᱨᱮᱧ, ᱠᱟᱯᱩᱢᱩᱱᱤ ᱦᱮᱢᱵᱨᱚᱢ ᱥᱟᱶᱛᱮᱱ ᱠᱚᱣᱟᱜ ᱥᱮᱨᱮᱧ ᱟᱨ ᱫᱷᱩᱱᱩ ᱦᱟᱸᱥᱫᱟᱣᱟᱜ ᱥᱮᱨᱮᱧ᱾ ᱟᱨ ᱟᱸᱡᱚᱢᱚᱜᱼᱟ ᱢᱚᱰᱟᱨᱱ ᱴᱮᱠᱱᱳᱞᱚᱡᱤ ᱪᱮᱛᱚᱱᱟ ᱵᱟᱵᱚᱫ ᱛᱮ ᱛᱷᱩᱛᱤ, ᱛᱷᱩᱛᱤᱭᱟᱭ ᱫᱤᱡᱚᱯᱚᱫᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾